ᱡᱚᱦᱟᱨ ᱥᱟᱱᱟᱢ ᱠᱚᱜᱮ, ᱴᱨᱟᱭᱤᱵᱽ ᱴᱤᱵᱷᱤ ᱱᱚᱣᱟ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱮᱸᱰᱮᱠᱷᱟᱱ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ, ᱟᱨ ᱥᱟᱶᱨᱮ ᱢᱤᱱᱟᱹᱧ ᱠᱟᱫᱤᱧᱟ ᱤᱧ ᱞᱚᱫᱚᱢ᱾ ᱥᱟᱱᱛᱟᱲ ᱥᱚᱢᱟᱡᱽ ᱨᱮᱱᱟᱜ ᱟᱹᱱ ᱟᱹᱨᱤ ᱫᱚ ᱥᱮᱫᱟᱭ ᱠᱷᱚᱱ ᱜᱮ ᱢᱟᱹᱡᱷᱤ ᱵᱟᱵᱟᱣᱟᱜ ᱟᱸᱫᱮ ᱞᱮᱠᱟ ᱛᱮᱜᱮ ᱪᱟᱞᱟᱣ ᱦᱤᱡᱩᱜ ᱠᱟᱱᱟ᱾ ᱢᱮᱱᱠᱷᱟᱱ ᱛᱮᱦᱮᱧ ᱢᱤᱫ ᱦᱟᱦᱟᱲᱟᱜ ᱪᱤᱛᱟᱹᱨ ᱧᱮᱞ ᱧᱟᱢ ᱮᱱᱟ ᱟᱥᱟᱢ ᱯᱚᱱᱚᱛ ᱠᱳᱠᱨᱟᱡᱷᱟᱲ ᱡᱮᱞᱟ ᱨᱮᱱᱟᱜ ᱫᱟᱹᱠᱷᱤᱱ ᱜᱩᱣᱟᱵᱟᱲᱤ ᱟᱛᱳ ᱨᱮ, ᱡᱟᱦᱟᱸ ᱫᱚ ᱯᱚᱞᱚᱢᱮᱱ 30 ᱱᱚᱵᱷᱮᱢᱵᱚᱨ 2022 ᱦᱤᱞᱳᱜ ᱥᱚᱢ ᱢᱩᱨᱢᱩ ᱛᱟᱹᱠᱤᱱ ᱟᱹᱛᱩ ᱦᱚᱲᱟᱜ ᱠᱟᱛᱷᱟ ᱵᱟᱝ ᱟᱸᱡᱚᱢ ᱠᱟᱛᱮᱫ ᱥᱮ ᱟᱹᱛᱩ ᱦᱚᱲᱟᱜ ᱠᱟᱛᱷᱟ ᱠᱤᱱ ᱠᱟᱲᱜᱚ ᱞᱚᱴᱚᱢ ᱞᱮᱫ ᱠᱷᱟᱹᱛᱤᱨ ᱛᱮ ᱩᱱᱠᱤᱱ ᱫᱚ ᱟᱛᱳ ᱠᱷᱚᱱᱟᱜ ᱠᱚ ᱞᱟᱜᱟ ᱠᱮᱫ ᱠᱤᱱᱟ᱾ ᱟᱨ ᱩᱱᱠᱤᱱ ᱫᱚ ᱱᱤᱛ ᱥᱩᱨ ᱴᱚᱞᱟ ᱥᱩᱠᱞᱟᱹ ᱦᱟᱸᱥᱫᱟᱣᱟᱜ ᱚᱲᱟᱜ ᱨᱮᱠᱤᱱ ᱵᱟᱹᱥᱤ ᱟᱠᱟᱱᱟ᱾ ᱥᱟᱱᱛᱟᱲ ᱥᱟᱶᱛᱟ ᱫᱚ ᱥᱮᱫᱟᱭ ᱚᱠᱛᱚ ᱠᱷᱚᱱ ᱜᱮ ᱥᱟᱱᱛᱟᱲ ᱥᱟᱶᱛᱟ ᱨᱤᱱ ᱢᱩᱬᱩᱫ ᱦᱚᱲ ᱢᱮᱱᱫᱚ ᱢᱟᱹᱡᱷᱤ ᱯᱟᱨᱟᱱᱤᱠ ᱥᱮ ᱡᱚᱜᱽ ᱢᱟᱹᱡᱷᱤ ᱠᱚᱣᱟᱜ ᱟᱸᱫᱮ ᱞᱮᱠᱟ ᱛᱮᱜᱮ ᱪᱟᱞᱟᱣ ᱦᱤᱡᱩᱜ ᱠᱟᱱᱟ᱾ ᱡᱟᱦᱟᱸ ᱠᱷᱟᱹᱛᱤᱨ ᱚᱱᱟ ᱥᱚᱢᱟᱡᱽ ᱨᱮ ᱡᱟᱦᱟᱱ ᱮᱴᱠᱮᱴᱚᱬᱮ ᱥᱮ ᱡᱟᱦᱟᱱ ᱟᱱᱟᱴ ᱮᱴᱠᱮᱴᱚᱬᱮ ᱥᱤᱨᱡᱟᱹᱣ ᱞᱮᱱᱠᱷᱟᱱ ᱜᱮ ᱟᱛᱳ ᱴᱚᱞᱟ ᱨᱤᱱ ᱢᱟᱹᱡᱷᱤ ᱵᱟᱵᱟ ᱜᱮ ᱚᱱᱟ ᱠᱚᱫᱚᱭ ᱥᱚᱞᱦᱮᱭᱟ᱾ ᱚᱱᱟ ᱠᱷᱟᱹᱛᱤᱨ ᱟᱛᱳ ᱨᱤᱱ ᱥᱟᱱᱟᱢ ᱟᱛᱳ ᱦᱚᱲ ᱥᱟᱶᱛᱮ ᱟᱛᱳ ᱨᱤᱱ ᱨᱟᱹᱥᱤᱭᱟ ᱠᱚ ᱟᱛᱳ ᱨᱤᱱ ᱢᱟᱹᱡᱷᱤ ᱵᱟᱵᱟ ᱫᱚ ᱠᱷᱟᱢ ᱠᱷᱩᱱᱴᱤ ᱞᱮᱠᱟᱛᱮ ᱢᱟᱱ ᱦᱚᱸᱠᱚ ᱮᱢᱟᱭ ᱜᱮᱭᱟ᱾ ᱪᱮᱫᱟᱜ ᱵᱟᱝ ᱩᱱᱤ ᱠᱷᱟᱹᱛᱤᱨ ᱜᱮ ᱥᱮᱨᱣᱟ ᱨᱮᱱᱟᱜ ᱵᱚᱸᱜᱟ ᱵᱩᱨᱩ ᱠᱷᱚᱱ ᱮᱛᱚᱦᱚᱵ ᱠᱟᱛᱮᱫ ᱥᱟᱱᱟᱢ ᱞᱮᱠᱟᱱ ᱠᱟᱹᱢᱤ ᱦᱚᱨᱟ ᱨᱮᱜᱮ ᱩᱱᱤᱭᱟᱜ ᱮᱱᱮᱢ ᱢᱮᱱᱟᱜ ᱟᱠᱟᱫᱼᱟ᱾ ᱢᱮᱱᱠᱷᱟᱱ ᱛᱮᱦᱮᱧ ᱚᱱᱟ ᱥᱟᱱᱛᱟᱲ ᱥᱚᱢᱟᱡᱽ ᱨᱮᱜᱮ ᱢᱤᱫ ᱦᱟᱦᱟᱲᱟᱜ ᱚᱜᱷᱚᱴᱚᱱ ᱜᱷᱚᱴᱟᱣ ᱮᱱᱟ, ᱡᱟᱦᱟᱸ ᱫᱚ ᱟᱥᱟᱢ ᱯᱚᱱᱚᱛ ᱠᱚᱠᱲᱟᱡᱷᱟᱲ ᱡᱮᱞᱟ ᱨᱮᱱᱟᱜ ᱜᱩᱣᱟᱵᱟᱲᱤ ᱟᱛᱳ ᱨᱮ, ᱡᱟᱦᱟᱸ ᱫᱚ ᱯᱚᱞᱚᱢᱮᱱ 30 ᱱᱚᱵᱷᱮᱢᱵᱚᱨ 2022 ᱦᱤᱞᱳᱜ ᱥᱚᱢ ᱢᱩᱨᱢᱩ ᱛᱤᱠᱤᱱ ᱥᱟᱱᱛᱟᱲ ᱥᱟᱶᱛᱟ ᱨᱤᱱ ᱢᱟᱹᱡᱷᱤ ᱵᱟᱵᱟ ᱠᱚᱣᱟᱜ ᱟᱹᱱ ᱟᱹᱨᱤ ᱠᱟᱛᱷᱟ ᱥᱮ ᱢᱟᱱᱟᱣ ᱵᱟᱛᱟᱣ ᱠᱟᱛᱷᱟ ᱵᱟᱝ ᱢᱟᱱᱟᱣ ᱵᱟᱛᱟᱣ ᱠᱷᱟᱹᱛᱤᱨ ᱟᱛᱳ ᱠᱷᱚᱱ ᱠᱚ ᱥᱟᱦᱟ ᱠᱮᱫ ᱠᱤᱱᱟ᱾ ᱱᱚᱜᱼᱚᱭ ᱛᱮᱞᱤᱧ ᱡᱷᱚᱜᱽᱲᱟᱜᱼᱟ ᱚᱱᱟ ᱤᱭᱟᱹ ᱛᱮᱜᱮ᱾ ᱛᱤᱱᱟᱹᱜ ᱫᱤᱱ ᱠᱷᱚᱱ ᱵᱮᱱ ᱡᱷᱚᱜᱽᱲᱟᱜᱼᱟ? ᱵᱷᱟᱹᱜᱽ ᱛᱮ ᱩᱱᱤ ᱛᱟᱦᱮᱸ ᱠᱟᱱᱟ ᱢᱤᱫᱴᱮᱡ ᱟᱭᱳ ᱦᱚᱲ ᱮᱱᱛᱮᱫ, ᱩᱱᱤ ᱡᱟᱶᱟᱭ ᱩᱪᱟᱹᱲ ᱮᱱᱟ, ᱩᱱ ᱠᱷᱚᱡ ᱜᱮᱞᱤᱧ ᱡᱷᱚᱜᱽᱲᱟᱜ ᱠᱟᱱᱟ ᱞᱤᱧ᱾ ᱢᱟᱧ ᱞᱟᱹᱭ ᱠᱮᱫᱟ ᱠᱷᱟᱹᱴᱤ ᱠᱷᱟᱹᱴᱤ ᱠᱟᱛᱷᱟ, ᱵᱟᱹᱧ ᱵᱷᱟᱹᱜᱽ ᱛᱮ ᱩᱱᱤ ᱩᱪᱟᱹᱲ ᱮᱱᱟ, ᱡᱷᱚᱜᱽᱲᱟᱜ ᱞᱤᱧ ᱮᱦᱚᱵ ᱠᱮᱫᱟ᱾ ᱩᱱ ᱠᱷᱚᱡ ᱜᱮ ᱤᱧ ᱫᱟᱞᱮᱧᱟ, ᱛᱚᱞᱮᱧᱟᱭ, ᱟᱜᱼᱥᱟᱨ ᱠᱚ ᱪᱮᱫ ᱛᱮᱫ ᱠᱚᱭ ᱥᱟᱵᱟ᱾ ᱟᱨ ᱤᱧ ᱫᱚ ᱩᱛᱩ ᱠᱚ ᱠᱩᱞᱤᱧ ᱠᱷᱟᱡ ᱤᱱᱟᱹ ᱛᱮᱜᱮ ᱨᱟᱸᱜᱟᱣ ᱨᱟᱠᱟᱵᱼᱟ᱾ ᱛᱚᱵᱮ ᱟᱛᱳ ᱨᱮᱱ ᱦᱚᱲ ᱫᱚ ᱟᱭᱢᱟ ᱫᱚᱢ ᱠᱚ ᱜᱟᱞᱢᱟᱨᱟᱣ ᱟᱠᱟᱫ ᱛᱟᱵᱮᱱᱟ? ᱜᱟᱞᱢᱟᱨᱟᱣ ᱜᱮ᱾ ᱞᱟᱦᱟ ᱧᱚᱜ ᱫᱚ ᱵᱟᱝ ᱦᱩᱭ ᱠᱟᱱ ᱛᱟᱦᱮᱱᱟ, ᱱᱚᱜᱼᱚᱭ ᱥᱩᱨ ᱫᱤᱱ ᱠᱷᱚᱡ ᱜᱮ ᱦᱩᱭᱩᱜ ᱠᱟᱱᱟ ᱜᱟᱞᱢᱟᱨᱟᱣ ᱫᱚ ᱢᱚᱡᱽ ᱢᱚᱡᱽ ᱛᱮ᱾ ᱡᱮᱞᱮᱠᱟ? ᱚᱲᱟᱜ ᱫᱩᱣᱟᱹᱨ ᱨᱟᱹᱯᱩᱫ ᱠᱟᱛᱮᱫ ᱫᱚ ᱜᱟᱰᱟ ᱟᱲᱮ ᱠᱚ ᱟᱹᱜᱩ ᱠᱮᱫ ᱞᱮᱭᱟ᱾ ᱚᱸᱰᱮ ᱠᱷᱚᱡ ᱫᱚ ᱫᱟᱨᱮ ᱵᱩᱴᱟᱹ ᱨᱮᱞᱮ ᱜᱤᱛᱤᱡ ᱵᱟᱲᱟᱜ ᱠᱟᱱ ᱛᱟᱦᱮᱱᱟ᱾ ᱟᱨ ᱟᱛᱳ ᱨᱮᱱ ᱦᱚᱲ ᱫᱚ ᱪᱮᱫ ᱠᱚ ᱢᱮᱛᱟ ᱦᱚᱴᱚ ᱟᱯᱮᱭᱟ? ᱢᱮᱛᱟᱜ ᱞᱮᱭᱟ ᱠᱚ, ᱢᱮᱛᱟᱜ ᱞᱮᱭᱟ ᱠᱚ, ᱤᱧ ᱫᱚ ᱵᱟᱠᱚ ᱢᱮᱛᱟ ᱠᱟᱣᱫᱤᱧᱟ, ᱩᱱᱤ ᱠᱚ ᱢᱮᱛᱟ ᱫᱮᱭᱟ᱾ ᱵᱟᱝ, ᱤᱧ ᱫᱚᱧ ᱢᱮᱛᱟᱜ ᱠᱚᱣᱟ, ᱤᱧ ᱫᱚᱧ ᱴᱷᱤᱠ ᱥᱮ ᱵᱟᱹᱧ ᱴᱷᱤᱠᱟ, ᱤᱧ ᱫᱚ ᱵᱟᱹᱧ ᱪᱟᱞᱟᱜᱼᱟ, ᱮᱱᱛᱮᱫ ᱜᱤᱫᱽᱨᱟᱹ ᱦᱮᱱᱟᱜ ᱠᱚᱛᱤᱧᱟ ᱚᱲᱟᱜ ᱨᱮ᱾ ᱩᱱᱤ ᱫᱚ, ᱩᱱᱠᱩ ᱫᱚ ᱚᱠᱚᱭ ᱪᱤᱠᱟ ᱠᱚᱣᱟ? ᱪᱟᱞᱟᱣ ᱠᱷᱟᱡ ᱫᱚ ᱩᱱᱤ ᱜᱮ ᱪᱟᱞᱟᱜ ᱦᱚᱪᱚ ᱟᱠᱚ ᱴᱷᱮᱡ, ᱢᱮᱱᱟᱜ ᱜᱮᱛᱟ ᱠᱚᱣᱟ ᱟᱠᱚ ᱚᱲᱟᱜ ᱦᱚᱸ᱾ ᱟᱫᱚ ᱠᱚ ᱢᱮᱱ ᱠᱮᱫᱟ, ᱟᱡ ᱢᱚᱛᱚ ᱢᱚᱛᱚ ᱵᱟᱭ ᱪᱟᱞᱟᱜ ᱜᱮ, ᱟᱡ ᱢᱚᱛᱚ ᱵᱟᱭ ᱪᱟᱞᱟᱜ ᱜᱮ, ᱟᱢ ᱦᱚᱸ ᱪᱟᱞᱟᱜ ᱡᱟᱹᱨᱩᱲ ᱛᱟᱢᱟ, ᱡᱚᱛᱚ ᱦᱚᱲ ᱯᱮ ᱪᱟᱞᱟᱜᱼᱟ᱾ ᱪᱟᱞᱟᱜ ᱯᱮ ᱟᱨ ᱱᱤᱛᱚᱜ ᱱᱚᱣᱟ ᱟᱹᱛᱩ ᱦᱚᱸᱯᱮ ᱞᱮᱵᱮᱫ ᱫᱟᱲᱮᱭᱟᱜᱼᱟ᱾ ᱚᱠᱚᱭᱴᱟᱜ ᱦᱤᱡᱩᱜᱼᱟ, ᱯᱮᱲᱟ ᱯᱮᱲᱟ᱾ ᱛᱟᱭᱚᱢ ᱛᱮ ᱚᱸᱰᱮ ᱠᱷᱚᱱ ᱫᱚ ᱚᱠᱚᱭ ᱟᱹᱜᱩ ᱠᱮᱫ ᱯᱮᱭᱟ? ᱱᱩᱭ ᱫᱟᱫᱟ, ᱱᱚᱸᱰᱮᱱᱤᱡ, ᱱᱚᱜᱼᱚᱭ ᱦᱮᱱᱟᱜ ᱞᱮ ᱛᱮ ᱱᱤᱛᱚᱜ ᱦᱚᱸ᱾ ᱵᱟᱰᱟᱭ ᱟᱠᱟᱱᱟ ᱵᱟᱝᱢᱟ ᱥᱟᱱᱛᱟᱲ ᱥᱟᱶᱛᱟ ᱨᱮᱱᱟᱜ ᱟᱭᱢᱟ ᱞᱮᱠᱟᱱ ᱜᱮ ᱟᱹᱱ ᱟᱹᱨᱤ ᱢᱮᱱᱟᱜ ᱟᱠᱟᱫᱼᱟ, ᱢᱮᱱᱠᱷᱟᱱ ᱚᱱᱟ ᱯᱟᱨᱟᱵᱽ ᱯᱩᱱᱟᱹᱭ ᱢᱟᱱᱟᱣ ᱵᱟᱛᱟᱣ ᱚᱠᱛᱚ ᱨᱮᱦᱚᱸ ᱵᱟᱝᱢᱟ ᱩᱱᱠᱤᱱ ᱫᱚ ᱚᱱᱟ ᱴᱷᱟᱶ ᱠᱚᱨᱮ ᱵᱟᱝ ᱠᱤᱱ ᱥᱚᱦᱚᱨ ᱥᱮᱴᱮᱨᱚᱜ ᱠᱟᱱ ᱛᱟᱦᱮᱸᱫ᱾ ᱚᱱᱟ ᱠᱷᱟᱹᱛᱤᱨ ᱜᱮ ᱢᱟᱹᱡᱷᱤ ᱵᱟᱵᱟ ᱠᱚ ᱛᱮᱦᱮᱧ ᱱᱚᱝᱠᱟ ᱞᱮᱠᱟᱱᱟᱜ ᱵᱚᱱᱫᱮᱡᱽ ᱠᱚ ᱦᱟᱛᱟᱣ ᱠᱮᱫᱼᱟ᱾ ᱱᱚᱝᱠᱟ ᱛᱤᱧ ᱵᱟᱰᱟᱭ ᱠᱮᱫᱟ ᱱᱚᱣᱟ ᱠᱚ ᱡᱤᱱᱤᱥ ᱫᱚ ᱤᱧ ᱫᱚ 30 ᱛᱟᱹᱨᱤᱠᱷ ᱨᱮ ᱫᱚᱠᱠᱷᱤᱱ ᱜᱩᱣᱟᱹᱵᱲᱟ ᱟᱛᱳ ᱨᱮ ᱪᱮᱫ ᱪᱚ ᱟᱹᱠᱤᱱ ᱛᱟᱞᱟᱨᱮ ᱡᱷᱚᱜᱽᱲᱟ ᱡᱷᱟᱹᱴᱤ ᱦᱩᱭᱱᱟ᱾ ᱟᱨ ᱚᱱᱟ ᱡᱷᱚᱜᱽᱲᱟ ᱡᱷᱟᱹᱴᱤ ᱨᱮ ᱟᱛᱳ ᱨᱮᱱ ᱦᱚᱲ ᱥᱮᱞᱮᱫ ᱛᱮ ᱵᱟᱝ ᱫᱚ ᱟᱹᱠᱤᱱ ᱢᱚᱛᱚᱡ ᱨᱮᱜᱮ ᱪᱮᱫ ᱵᱟᱝ ᱠᱚ ᱥᱚᱞᱦᱟ ᱠᱮᱫᱟ ᱟᱨ ᱩᱱᱠᱩ ᱦᱚᱲ ᱫᱚ ᱟᱛᱳ ᱠᱷᱚᱡ ᱠᱚ ᱩᱰᱩᱠ ᱠᱮᱫ ᱠᱚᱣᱟ᱾ ᱢᱤᱫᱴᱮᱡ ᱜᱟᱰᱟ ᱟᱲᱮ ᱨᱮ ᱠᱚ ᱤᱫᱤ ᱦᱚᱴᱚ ᱠᱟᱜ ᱠᱚᱣᱟ ᱟᱨ ᱚᱸᱰᱮ ᱠᱚ ᱛᱟᱦᱮᱸᱭᱮᱱᱟ 2 ᱫᱤᱱ ᱜᱟᱱ᱾ ᱟᱨ ᱚᱠᱟ 30 ᱛᱟᱹᱨᱤᱠᱷ ᱫᱚᱥᱟᱨ ᱦᱤᱞᱳᱜ ᱚᱠᱚᱭ ᱠᱚ ᱩᱰᱩᱠ ᱜᱤᱰᱤ ᱟᱠᱟᱫ ᱠᱤᱱ, ᱩᱱᱤ ᱦᱚᱲ ᱨᱮᱱ ᱜᱚᱜᱚ ᱦᱚᱲ ᱫᱚ ᱟᱞᱮ ᱴᱷᱮᱡ ᱦᱮᱡ ᱞᱮᱱᱟ, ᱟᱨ ᱴᱷᱮᱞᱟ ᱜᱟᱹᱰᱤ ᱠᱚᱭ ᱞᱮᱫ ᱞᱮᱭᱟ᱾ ᱟᱨ ᱚᱱᱟ ᱴᱷᱮᱞᱟ ᱜᱟᱹᱰᱤ ᱫᱚ ᱠᱚᱭ ᱠᱮᱫᱮ ᱠᱷᱟᱡ, ᱩᱯᱨᱩᱢ ᱦᱚᱲ ᱠᱟᱱᱛᱮ, ᱥᱩᱨ ᱨᱮᱱ ᱦᱚᱲ ᱠᱟᱱᱟᱭ, ᱟᱰᱮ ᱴᱚᱞᱟ ᱨᱮᱱ ᱦᱚᱲ ᱠᱟᱱᱟᱭ, ᱴᱷᱮᱞᱟ ᱜᱟᱹᱰᱤ ᱮᱢᱟᱭ ᱞᱟᱹᱜᱤᱫ ᱤᱧ ᱟᱸᱜᱚᱪ ᱟᱫᱮᱭᱟ᱾ ᱟᱨ ᱚᱱᱟ ᱥᱚᱸᱜᱮ ᱛᱮ ᱚᱱᱟ ᱠᱟᱹᱦᱱᱤ ᱠᱚᱭ ᱞᱟᱹᱭ ᱟᱹᱫᱤᱧᱟ, ᱚᱠᱟ ᱟᱠᱚ ᱜᱷᱟᱨᱚᱸᱡᱽ ᱨᱮ ᱦᱩᱭ ᱠᱟᱱ ᱚᱱᱟ ᱠᱟᱹᱦᱱᱤ ᱠᱚ᱾ ᱟᱨ ᱤᱧ ᱠᱩᱞᱤ ᱠᱮᱫᱮᱭᱟ, "ᱪᱮᱫᱟᱜ ᱠᱚ ᱩᱰᱩᱠ ᱠᱮᱫ ᱯᱮᱭᱟ?" "ᱦᱟᱺᱰᱤ ᱧᱩ ᱤᱭᱟᱹᱛᱮ ᱱᱚᱝᱠᱟ ᱱᱚᱝᱠᱟ ᱟᱹᱞᱤᱧ ᱛᱟᱞᱟ ᱨᱮᱞᱤᱧ ᱞᱟᱹᱲᱦᱟᱹᱭᱮᱱᱟ ᱟᱨ ᱚᱱᱟ ᱛᱮᱠᱚ ᱩᱰᱩᱠ ᱜᱤᱰᱤ ᱠᱟᱜ ᱞᱮᱭᱟ᱾" ᱵᱟᱰᱟᱭ ᱧᱟᱢ ᱟᱠᱟᱱᱟ ᱵᱟᱝᱢᱟ ᱚᱱᱟ ᱜᱷᱚᱴᱚᱱ ᱵᱟᱰᱟᱭ ᱠᱟᱛᱮ ᱚᱱᱟ ᱴᱷᱟᱶ ᱛᱮ ᱯᱟᱹᱴᱷᱩᱣᱟᱹ ᱜᱟᱶᱛᱟ ᱨᱤᱱ ᱥᱚᱦᱚᱫ ᱥᱮ ᱥᱚᱦᱚ ᱯᱟᱨᱥᱮᱛ ᱠᱚᱦᱚᱸ ᱠᱚ ᱥᱚᱦᱚᱨ ᱥᱮᱴᱮᱨ ᱟᱠᱟᱱᱟ᱾ ᱟᱨ ᱱᱩᱭ ᱥᱚᱢ ᱢᱩᱨᱢᱩ ᱫᱚ ᱟᱹᱰᱤ ᱟᱭᱢᱟ ᱫᱤᱱ ᱠᱷᱚᱱ ᱟᱞᱮ ᱞᱮ ᱵᱩᱡᱷᱟᱹᱣ ᱠᱤᱱ ᱠᱟᱱ ᱛᱟᱦᱮᱱᱟ ᱥᱮᱞᱮ ᱜᱟᱯᱟᱞ ᱢᱟᱨᱟᱣ ᱟᱹᱜᱩᱭᱮᱫ ᱠᱟᱱ ᱛᱟᱦᱮᱱᱟ ᱱᱩᱠᱤᱱᱟᱜ᱾ ᱵᱩᱡᱷᱟᱹᱣ ᱠᱟᱜ ᱢᱮ, 6-7 ᱫᱚᱢ ᱠᱷᱚᱱ ᱦᱚᱸ ᱡᱟᱹᱥᱛᱤ ᱜᱮ᱾ ᱟᱨ ᱵᱩᱡᱷᱟᱹᱣ ᱠᱟᱜ ᱢᱮ, ᱟᱞᱮ ᱫᱚ ᱳᱭ ᱟᱢᱵᱟᱥ ᱥᱮ ᱠᱩᱱᱟᱹᱢᱤ ᱯᱩᱨᱛᱤ ᱛᱮ ᱟᱞᱮ ᱡᱟᱦᱮᱨ ᱨᱮᱞᱮ ᱫᱩᱲᱩᱵ ᱠᱟᱱᱟ᱾ ᱟᱨ ᱡᱟᱦᱮᱨ ᱫᱩᱲᱩᱵ ᱥᱟᱶ ᱥᱟᱶ ᱛᱮᱜᱮ ᱟᱞᱮ ᱞᱮ ᱡᱚᱛᱚ ᱦᱚᱲ ᱜᱮᱞᱮ ᱞᱟᱹᱭ ᱵᱩᱡᱷᱟᱹᱣ ᱠᱚᱣᱟ ᱡᱮ ᱦᱟᱺᱰᱤ ᱵᱟᱵᱚᱱ ᱧᱩᱭᱟ, ᱦᱟᱺᱰᱤ ᱨᱮ ᱵᱩᱡᱷᱟᱹᱣ ᱠᱟᱜ ᱢᱮ ᱟᱹᱰᱤ ᱰᱷᱮᱨ ᱵᱟᱹᱲᱤᱡ ᱵᱚᱞᱚᱜ ᱠᱟᱱᱟ ᱟᱵᱚ ᱴᱷᱮᱱ᱾ ᱟᱨ ᱵᱟᱹᱲᱤᱡ ᱥᱟᱶ ᱥᱟᱶᱛᱮ ᱟᱵᱚ ᱨᱮᱱ ᱜᱤᱫᱟᱹᱨ ᱯᱤᱫᱟᱹᱨ ᱦᱚᱸ ᱵᱟᱵᱚᱱ ᱯᱟᱲᱦᱟᱣ ᱦᱚᱪᱚ ᱫᱟᱲᱮᱭᱟᱠᱚ ᱠᱟᱱᱟ᱾ ᱥᱟᱶᱛᱮ ᱟᱵᱚᱣᱟᱜ ᱡᱟᱦᱟᱸ ᱥᱚᱢᱟᱡᱽ ᱢᱮᱱᱟᱜᱼᱟ, ᱚᱱᱟ ᱥᱚᱢᱟᱡᱽ ᱦᱚᱸ ᱵᱟᱝ ᱠᱮᱴᱮᱡᱚᱜ ᱠᱟᱱ ᱛᱟᱵᱚᱱᱟ᱾ ᱱᱚᱣᱟ ᱟᱹᱰᱤ ᱢᱤᱫ ᱨᱚᱠᱚᱢ ᱟᱞᱮ ᱢᱟᱱᱮ ᱞᱮ ᱵᱩᱡᱷᱟᱹᱣ ᱠᱚᱣᱟ ᱥᱮᱞᱮ ᱜᱟᱯᱟᱞ ᱢᱟᱨᱟᱣ ᱠᱟᱱᱟ ᱱᱤᱭᱟᱹ ᱜᱮ᱾ ᱟᱫᱚ ᱱᱤᱭᱟᱹ ᱛᱟᱞᱟᱨᱮ ᱱᱩᱠᱤᱱ ᱫᱚ ᱮᱱᱤ ᱴᱟᱭᱤᱢ ᱜᱮ ᱢᱟᱱᱮ ᱞᱟᱹᱲᱦᱟᱹᱭ ᱡᱷᱚᱜᱽᱲᱟ ᱜᱮ ᱛᱟᱦᱮᱱ ᱠᱟᱱ ᱛᱟᱠᱚᱣᱟ᱾ ᱧᱩ ᱞᱮᱠᱷᱟᱱ ᱜᱮ, ᱚᱱᱟ ᱮᱢᱚᱱ ᱥᱚᱢᱚᱭ ᱵᱟᱝ, ᱧᱩ ᱞᱮᱠᱷᱟᱱ ᱜᱮ ᱞᱟᱹᱲᱦᱟᱹᱭ ᱡᱷᱚᱜᱽᱲᱟ ᱦᱩᱭᱩᱜ ᱠᱟᱱᱟ᱾ ᱟᱨ ᱱᱩᱠᱤᱱ ᱦᱚᱲ ᱵᱩᱡᱷᱟᱹᱣ ᱠᱟᱜ ᱢᱮ, ᱟᱡ ᱪᱮᱫ ᱞᱮᱠᱟᱛᱮ ᱪᱚᱝ ᱜᱟᱦᱟᱣ ᱧᱟᱢ ᱠᱟᱫᱮᱭᱟ, ᱚᱱᱟ ᱜᱟᱦᱟᱣ ᱨᱮ ᱵᱩᱡᱷᱟᱹᱣ ᱠᱟᱜ ᱢᱮ ᱥᱮᱭᱟ ᱜᱮᱭ ᱥᱚ ᱠᱟᱱᱟ ᱱᱩᱭ ᱦᱚᱲ᱾ ᱟᱨ ᱚᱱᱟ ᱜᱮ ᱢᱮᱛᱟᱭ ᱠᱟᱱᱟ, "ᱨᱟᱱ ᱢᱩᱨᱜᱟᱹᱱ ᱟᱢ ᱦᱟᱛᱟᱣ ᱡᱟᱹᱨᱩᱲ ᱟᱢᱟ᱾" ᱛᱚ ᱨᱟᱱ ᱢᱩᱨᱜᱟᱹᱱ ᱵᱟᱝ ᱦᱟᱛᱟᱣ ᱠᱟᱛᱮ ᱵᱩᱡᱷᱟᱹᱣ ᱠᱟᱜ ᱢᱮ ᱩᱱᱤ ᱦᱚᱲ ᱠᱷᱟᱹᱞᱤ ᱦᱟᱺᱰᱤ ᱧᱩ ᱨᱮᱜᱮ ᱛᱟᱦᱮᱱ ᱠᱟᱱᱟ᱾ ᱛᱚ ᱦᱟᱺᱰᱤ ᱧᱩ ᱨᱮᱜᱮ ᱛᱟᱦᱮᱱ ᱠᱟᱱᱟ᱾ ᱟᱨ ᱱᱚᱣᱟ ᱡᱤᱱᱤᱥ ᱜᱮ ᱟᱞᱮ ᱞᱮ ᱢᱮᱛᱟ ᱠᱚ ᱠᱟᱱᱟ, ᱱᱚᱣᱟ ᱠᱚᱫᱚ, ᱱᱚᱣᱟ ᱠᱚ ᱢᱟᱱᱮ ᱢᱚᱡᱽ ᱥᱮᱫ ᱵᱟᱯᱮ ᱠᱟᱹᱢᱤᱭᱮᱫ ᱠᱟᱱ, ᱠᱷᱟᱹᱞᱤ ᱵᱟᱹᱲᱤᱡ ᱥᱮᱫ ᱯᱮ ᱠᱟᱹᱢᱤᱭᱮᱫᱟ᱾ ᱟᱨ ᱥᱟᱶᱛᱮ ᱱᱚᱣᱟ ᱤᱭᱟᱹ ᱨᱮ ᱱᱩᱠᱤᱱᱟᱜ ᱫᱚ ᱤᱸᱫᱤᱨ ᱡᱷᱚᱜᱽᱲᱟ ᱢᱮᱱᱟᱜᱼᱟ, ᱥᱟᱶᱛᱮ ᱵᱩᱡᱷᱟᱹᱣ ᱠᱟᱜ ᱢᱮ ᱧᱩ ᱞᱮᱠᱷᱟᱱ ᱫᱚ ᱢᱟᱱᱮ ᱮᱱᱤ ᱴᱟᱭᱤᱢ ᱠᱷᱟᱹᱞᱤ ᱵᱟᱹᱲᱤᱡ ᱜᱮ ᱦᱩᱫᱤᱥ ᱫᱟ᱾ ᱟᱨ ᱟᱞᱮ ᱞᱮ ᱢᱮᱛᱟᱣᱟᱜ ᱠᱤᱱ ᱛᱟᱦᱮᱱᱟ ᱱᱩᱠᱤᱱ ᱦᱚᱲ, ᱢᱟᱱᱮ ᱟᱵᱚ ᱱᱚᱝᱠᱟ ᱵᱟᱹᱲᱤᱡ ᱵᱮᱱ ᱠᱟᱹᱢᱤᱭ ᱠᱷᱟᱡ ᱫᱚ ᱴᱚᱞᱟ ᱠᱷᱚᱱ ᱫᱚ ᱵᱟᱨᱦᱮ ᱞᱟᱜᱟ ᱩᱰᱩᱠ ᱠᱟᱯᱮᱭᱟ, ᱟᱯᱮ ᱪᱮᱫ ᱯᱮ ᱪᱤᱠᱟᱹᱭᱟ ᱦᱟᱱᱛᱮ ᱨᱮ ᱟᱯᱮ ᱯᱮ ᱵᱟᱲᱟᱭᱟ᱾ ᱟᱨ ᱥᱟᱶᱛᱮ ᱱᱤᱭᱟᱹ ᱢᱤᱫᱴᱮᱡ ᱠᱟᱛᱷᱟᱧ ᱨᱚᱲᱤᱧ ᱦᱤᱲᱤᱧ ᱠᱮᱫᱟ, ᱢᱟᱱᱮ ᱱᱩᱠᱤᱱ ᱟᱹᱠᱤᱱ ᱢᱟᱜ ᱜᱚᱡᱚᱜ ᱠᱟᱱᱟ ᱠᱤᱱ ᱫᱟᱣ ᱛᱮ, ᱟᱨ ᱱᱤᱛ ᱦᱚᱸ ᱩᱱᱠᱤᱱᱟᱜ ᱤᱭᱟᱹᱛᱮ ᱡᱟᱦᱟᱸᱭ ᱟᱭᱳ ᱦᱚᱲ ᱠᱟᱱᱟᱭ ᱱᱚᱣᱟ ᱚᱲᱟᱜ ᱨᱮᱱ, ᱛᱚ ᱱᱩᱭ ᱱᱚᱣᱟ ᱚᱲᱟᱜ ᱨᱮᱱ ᱟᱭᱳ ᱦᱚᱲ ᱢᱟᱜ ᱦᱚᱪᱚ ᱠᱟᱱᱟᱭ᱾ ᱟᱫᱚ ᱱᱚᱜᱼᱚ ᱱᱚᱝᱠᱟ ᱜᱮ ᱢᱤᱫ ᱨᱚᱠᱚᱢ ᱞᱟᱹᱲᱦᱟᱹᱭ ᱡᱷᱚᱜᱽᱲᱟ ᱦᱩᱭᱩᱜ ᱠᱟᱱᱟ᱾ ᱛᱚ ᱜᱚᱡ ᱜᱚᱯᱚᱡ ᱦᱩᱭ ᱞᱮᱱᱠᱷᱟᱱ ᱮᱢᱱᱤ ᱢᱟ ᱥᱚᱢᱚᱥᱥᱟ ᱢᱟ ᱴᱚᱞᱟ ᱨᱮᱱ ᱦᱚᱲ ᱜᱮ ᱦᱟᱸᱜ ᱦᱩᱭᱩᱜᱼᱟ᱾ ᱟᱨ ᱚᱱᱟ ᱯᱷᱚᱞᱚᱛ ᱛᱮ ᱟᱞᱮ ᱞᱮ ᱢᱮᱛᱟᱣᱟᱜ ᱠᱟᱱᱟ ᱡᱮ ᱟᱵᱮᱱ ᱫᱚ ᱦᱟᱱᱛᱮ ᱨᱮ ᱛᱟᱦᱮᱱ ᱵᱮᱱ ᱟᱨ ᱚᱱᱛᱮ ᱨᱮᱜᱮ ᱞᱟᱹᱲᱦᱟᱹᱭ ᱯᱮ᱾ ᱵᱟᱰᱟᱭ ᱧᱟᱢ ᱟᱠᱟᱱᱟ ᱵᱟᱝᱢᱟ ᱩᱱᱠᱤᱱ ᱫᱚ ᱱᱤᱛ ᱥᱩᱨ ᱥᱩᱯᱩᱨ ᱴᱚᱞᱟ ᱨᱮ, ᱡᱟᱦᱟᱸ ᱫᱚ ᱟᱠᱚᱣᱟᱜ ᱜᱟᱰᱟ ᱡᱟᱯᱟᱜ ᱨᱮᱜᱮ ᱥᱩᱠᱞᱟ ᱦᱟᱸᱥᱫᱟᱜ ᱧᱩᱛᱩᱢᱟᱱ ᱚᱲᱟᱜ ᱨᱮ ᱱᱤᱛ ᱢᱮᱱᱟᱜ ᱟᱠᱟᱫ ᱠᱤᱱᱟ᱾ ᱠᱚᱠᱨᱟᱡᱷᱟᱨ ᱠᱷᱚᱱ ᱥᱤᱵᱞᱟᱞ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱳᱰᱤᱥᱟ ᱯᱚᱱᱚᱛ ᱵᱟᱞᱮᱥᱚᱨ ᱦᱚᱱᱚᱛ ᱵᱚᱥᱛᱟ ᱥᱟᱵ ᱰᱤᱵᱷᱤᱡᱚᱱᱟᱞ ᱯᱩᱞᱤᱥ ᱚᱯᱷᱤᱥ ᱨᱮ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱥᱮᱱ ᱠᱟᱛᱮ ᱠᱚ ᱧᱟᱯᱟᱢ ᱮᱱᱟ᱾ ᱩᱱᱠᱩᱣᱟᱜ ᱫᱟᱹᱵᱤ ᱡᱮ ᱵᱟᱞᱮᱥᱚᱨ ᱡᱮᱞᱟ ᱨᱮᱱᱟᱜ ᱪᱷᱟᱞᱚᱱᱛᱤ ᱢᱟᱨᱮᱰᱤ ᱨᱮᱱ ᱥᱤᱯᱩ ᱢᱟᱨᱟᱱᱰᱤ 24 ᱱᱚᱵᱷᱮᱢᱵᱚᱨ ᱦᱤᱞᱳᱜ ᱦᱟᱹᱲᱩ ᱞᱟᱜᱟ ᱢᱮᱱᱛᱮ ᱠᱤᱪᱷᱩ ᱚ-ᱟᱹᱫᱤᱵᱟᱹᱥᱤ ᱦᱚᱲ ᱠᱚ ᱫᱟᱞ ᱞᱮᱫᱮᱭᱟ᱾ ᱢᱮᱱᱠᱷᱟᱱ ᱩᱱᱤ ᱵᱤᱪᱟᱹᱨ ᱧᱟᱢ ᱞᱟᱹᱜᱤᱫ ᱩᱱᱤ ᱨᱮᱱ ᱚᱲᱟᱜ ᱦᱚᱲ 27 ᱛᱟᱹᱨᱤᱠᱷ ᱦᱤᱞᱳᱜ, 27 ᱱᱚᱵᱷᱮᱢᱵᱚᱨ ᱦᱤᱞᱳᱜ ᱯᱩᱞᱤᱥ ᱥᱴᱮᱥᱚᱱ ᱨᱮ ᱥᱮᱱ ᱠᱟᱛᱮ FIR ᱠᱚ ᱫᱟᱭᱮᱨ ᱞᱮᱫᱟ᱾ ᱢᱮᱱᱠᱷᱟᱱ ᱱᱤᱛ ᱫᱷᱟᱹᱵᱤᱡ ᱵᱤᱪᱟᱹᱨ ᱵᱟᱝ ᱮ ᱧᱟᱢ ᱟᱠᱟᱫᱟ᱾ ᱟᱨ ᱚᱱᱟ ᱠᱷᱟᱹᱛᱤᱨ ᱛᱮ ᱜᱚᱱᱚᱴᱷᱚᱱ ᱨᱮᱱ ᱠᱟᱹᱢᱤᱭᱟᱹ ᱠᱚ ᱦᱩᱞᱥᱟᱹᱭ ᱛᱟᱞᱟᱛᱮ ᱵᱚᱥᱛᱟ ᱥᱟᱵ ᱰᱤᱵᱷᱤᱡᱚᱱᱟᱞ ᱯᱩᱞᱤᱥ ᱚᱯᱷᱤᱥ ᱨᱮᱠᱚ ᱥᱮᱴᱮᱨ ᱞᱮᱱᱟ᱾ ᱩᱲᱤᱥᱥᱟ ᱯᱚᱱᱚᱛ ᱵᱟᱞᱮᱥᱚᱨ ᱦᱚᱱᱚᱛ ᱨᱮᱱᱟᱜ ᱵᱚᱥᱛᱟ ᱵᱚᱱᱚᱛ ᱨᱮ ᱢᱮᱱᱟᱜ ᱟᱠᱟᱫ ᱢᱟᱨᱟᱰᱤ ᱟᱹᱛᱩ ᱨᱮ ᱥᱤᱯᱩ ᱢᱟᱨᱰᱤ ᱧᱩᱛᱩᱢᱟᱱ ᱢᱤᱫ ᱜᱤᱫᱽᱨᱟᱹ, ᱡᱟᱦᱟᱸᱭ ᱫᱚ 24/11/2022 ᱥᱟᱹᱦᱤᱛ ᱦᱤᱞᱳᱜ ᱯᱮᱭᱟ ᱚ-ᱟᱹᱫᱤᱵᱟᱹᱥᱤ ᱦᱚᱲ ᱫᱟᱞ ᱠᱟᱛᱮ ᱠᱚ ᱜᱷᱟᱞ ᱟᱠᱟᱫᱮᱭᱟ᱾ ᱚᱡᱮ ᱫᱚ ᱛᱟᱦᱮᱸ ᱠᱟᱱᱟ ᱵᱟᱝᱢᱟ ᱥᱤᱯᱩ ᱢᱟᱨᱰᱤ ᱛᱟᱠᱚ ᱚᱲᱟᱜ ᱨᱮ ᱠᱤᱪᱷᱩ ᱜᱟᱱ ᱦᱟᱹᱲᱩ ᱫᱟᱬᱟᱱ ᱠᱚ ᱦᱮᱡ ᱞᱮᱱᱟ ᱟᱨ ᱩᱱᱠᱩ ᱦᱟᱹᱲᱩ ᱜᱮ ᱩᱱᱤ ᱫᱚᱭ ᱞᱟᱜᱟ ᱞᱮᱫ ᱠᱚᱣᱟ᱾ ᱯᱩᱞᱤᱥ ᱥᱴᱮᱥᱚᱱ ᱫᱚ ᱚᱱᱟ ᱪᱟᱞᱚᱱᱛᱤ ᱨᱮ ᱩᱱᱤ ᱢᱤᱫᱴᱮᱱ ᱜᱤᱫᱽᱨᱟᱹ, ᱟᱵᱚ ᱥᱟᱱᱛᱟᱲ ᱜᱤᱫᱽᱨᱟᱹ ᱠᱚ ᱢᱟᱨ ᱞᱮᱫᱮᱭᱟ᱾ ᱦᱟᱹᱲᱩ ᱚᱠᱟ ᱨᱮᱪᱚ ᱵᱟᱲᱜᱮ ᱨᱮᱠᱚ ᱛᱟᱦᱮᱸ ᱠᱟᱱᱟ, ᱱᱩᱭ ᱜᱤᱫᱽᱨᱟᱹᱭ ᱞᱟᱜᱟ ᱠᱮᱫ ᱠᱚᱣᱟ᱾ ᱦᱳᱭ, ᱟᱠᱚᱣᱟᱜ ᱵᱟᱲᱜᱮ ᱠᱷᱚᱱᱮ ᱞᱟᱜᱟ ᱠᱮᱫ ᱠᱚᱣᱟ, ᱩᱱᱠᱩ ᱦᱟᱹᱲᱩ ᱠᱚ ᱫᱚᱱ ᱠᱮᱜᱼᱟ ᱦᱟᱱᱛᱮ ᱮᱴᱟᱜ ᱦᱚᱲᱟᱜ ᱵᱟᱲᱜᱮ ᱥᱮᱫ᱾ ᱛᱮᱦᱮᱧ ᱫᱷᱟᱹᱵᱤᱡ ᱛᱮ ᱵᱟᱝ ᱠᱚ ᱟᱨᱮᱥᱴ ᱠᱟᱫᱮᱭᱟ, ᱪᱮᱫ ᱵᱤᱱ ᱞᱟᱹᱭᱟ? ᱦᱳᱭ, ᱛᱮᱦᱮᱧ ᱡᱟᱹᱱᱤᱡ ᱵᱟᱝ ᱟᱨᱮᱥᱴ ᱠᱟᱫᱮ, ᱢᱟᱱᱮ ᱟᱞᱮ ᱥᱚᱱᱫᱮᱦᱚ ᱦᱩᱭᱩᱜ ᱠᱟᱱᱟ ᱡᱮ ᱱᱚᱰᱮ ᱪᱮᱫ ᱪᱟᱯᱚ ᱯᱟᱲᱟᱣ ᱟᱠᱟᱱᱟ ᱥᱮ ᱯᱩᱭᱥᱟᱹ ᱠᱚᱠᱚ ᱡᱚᱢ ᱟᱠᱟᱫᱼᱟ ᱯᱩᱞᱤᱥ, ᱚᱱᱟ ᱥᱚᱱᱫᱮᱦᱚ ᱦᱩᱭ ᱟᱞᱮ ᱠᱟᱱᱟ᱾ ᱚᱱᱟᱛᱮ ᱟᱞᱮ ᱛᱮᱦᱮᱧ ᱡᱚᱛᱚ ᱦᱚᱲ ᱦᱮᱡ ᱠᱟᱛᱮ ᱱᱚᱰᱮ ᱞᱮ ᱵᱷᱮᱴᱟᱣ ᱠᱮᱫ ᱠᱚᱣᱟ ᱡᱮ ᱟᱯᱮ ᱪᱩᱯᱪᱟᱯ ᱯᱮ ᱛᱷᱤᱨ ᱠᱟᱱᱟ᱾ ᱢᱮᱱᱠᱷᱟᱱ ᱮᱴᱨᱚᱥᱤᱴᱤ ᱮᱠᱴ, SC ST case ᱢᱟ ᱞᱟᱜᱟᱣ ᱞᱮᱱᱟ, ᱛᱚ ᱛᱮᱦᱮᱧ ᱫᱷᱟᱹᱵᱤᱡ ᱛᱮ ᱪᱮᱫ ᱵᱟᱝ? ᱦᱚᱸ, ᱚᱱᱟᱜᱮ ᱟᱞᱮ ᱦᱚᱸᱞᱮ ᱠᱩᱞᱤ ᱠᱮᱫᱮᱭᱟ, ᱢᱟᱱᱟ ᱠᱟᱛᱷᱟ ᱚᱱᱠᱟ ᱫᱚ ᱥᱚᱸᱜᱮ ᱥᱚᱸᱜᱮ ᱵᱟᱝ ᱦᱩᱭᱩᱜᱼᱟ, ᱚᱱᱟ ᱨᱮᱱᱟᱜ ᱵᱤᱵᱷᱤᱱᱱᱚ ᱢᱟᱱᱮ ᱰᱟᱦᱟᱨ ᱢᱮᱱᱟᱜᱼᱟ, ᱟᱞᱮ ᱴᱷᱮᱱ ᱰᱟᱦᱟᱨ ᱛᱮᱞᱮ ᱪᱟᱞᱟᱜ ᱠᱟᱱᱟ, ᱟᱞᱮ ᱱᱮᱭᱟᱭ ᱞᱮ ᱮᱢᱟ ᱯᱮᱭᱟ ᱟᱨ ᱠᱚ ᱮᱨᱮᱥᱴᱚᱜᱼᱟ, ᱱᱚᱣᱟ ᱠᱟᱛᱷᱟ ᱠᱚ ᱞᱟᱹᱭᱟᱫ ᱞᱮᱭᱟ᱾ ᱡᱩᱫᱤ ᱱᱮᱭᱟᱭ ᱵᱟᱠᱚ ᱮᱢᱚᱜ ᱠᱷᱟᱱ ᱪᱮᱫ ᱯᱮ ᱪᱤᱠᱟᱹᱭᱟ? ᱵᱟᱠᱚ ᱮᱢᱚᱜᱼᱟ ᱢᱟᱱᱮ ᱫᱚ ᱟᱞᱮ ᱞᱮ ᱚᱯᱮᱠᱷᱟ ᱟᱠᱟᱫᱼᱟ, ᱚᱱᱟ ᱨᱮ ᱚᱞ ᱟᱠᱟᱫ ᱟᱞᱮ 7 ᱫᱤᱱ ᱦᱟᱹᱨᱤᱡ ᱚᱯᱮᱠᱷᱟ ᱟᱞᱮ, ᱡᱩᱫᱤ ᱱᱮᱭᱟᱭ ᱵᱟᱝ ᱧᱟᱢᱚᱜᱼᱟ ᱛᱟᱦᱚᱞᱮ ᱱᱚᱜᱼᱚ ᱱᱟ ᱦᱟᱭᱣᱮ ᱞᱮ ᱵᱚᱱᱫᱟ᱾ ᱢᱮᱱᱠᱷᱟᱱ ᱩᱱᱤ ᱜᱤᱫᱽᱨᱟᱹ ᱱᱮᱭᱟᱭ ᱧᱟᱢ ᱞᱟᱹᱜᱤᱫ ᱩᱱᱠᱩ ᱜᱷᱟᱨᱚᱸᱡᱽ ᱨᱤᱱ ᱦᱚᱲ ᱛᱷᱚᱱᱚᱛ ᱨᱮ FIR ᱠᱚ ᱫᱟᱭᱮᱨ ᱞᱮᱫᱼᱟ, ᱡᱟᱛᱮ ᱩᱥᱟᱹᱨᱟ ᱥᱟᱺᱦᱤᱡ ᱫᱳᱥᱤᱫᱟᱨ ᱠᱚ ᱮᱨᱮᱥᱴᱚᱜ ᱢᱟ ᱢᱮᱱᱛᱮ᱾ ᱢᱮᱱᱠᱷᱟᱱ ᱫᱤᱱ ᱫᱤᱱ ᱛᱮ ᱫᱤᱱ ᱜᱮ ᱵᱤᱞᱚᱢ ᱪᱟᱞᱟᱜ ᱠᱟᱱᱟ, ᱮᱱᱛᱮ ᱨᱮᱦᱚᱸ ᱩᱱᱠᱩ ᱫᱳᱥᱤᱫᱟᱨ ᱫᱚ ᱯᱩᱞᱤᱥ ᱵᱟᱝ ᱠᱚ ᱮᱨᱮᱥᱴᱮᱫ ᱠᱚᱣᱟ᱾ ᱚᱱᱟ ᱠᱷᱟᱹᱛᱤᱨ ᱜᱮ ᱛᱮᱦᱮᱧ ᱢᱟᱹᱡᱷᱤ ᱯᱟᱨᱜᱟᱱᱟ ᱢᱚᱦᱚᱞ ᱦᱚᱛᱮᱛᱮ ᱢᱤᱫ ᱦᱩᱞᱥᱟᱹᱭ ᱠᱟᱹᱢᱤ ᱦᱚᱨᱟ ᱧᱮᱞ ᱧᱟᱢ ᱮᱱᱟ, ᱡᱟᱦᱟᱸ ᱨᱮ ᱢᱟᱹᱡᱷᱤ ᱯᱟᱨᱜᱟᱱᱟ ᱢᱚᱦᱚᱞ ᱠᱷᱚᱱ ᱮᱛᱚᱦᱚᱵ ᱠᱟᱛᱮ ᱟᱹᱛᱩ ᱴᱚᱴᱷᱟ ᱨᱤᱱ ᱥᱩᱥᱟᱹᱨᱤᱭᱟᱹ ᱠᱚᱜᱮ ᱦᱩᱞᱥᱟᱹᱭ ᱛᱟᱞᱟᱛᱮ SI ᱥᱮ SDO PO ᱴᱷᱮᱱ ᱠᱚ ᱧᱟᱯᱟᱢ ᱮᱱᱟ᱾ ᱜᱤᱫᱽᱨᱟᱹ ᱟᱹᱞᱤᱧ ᱵᱟᱹᱞᱤᱧ ᱛᱟᱦᱮᱸ ᱠᱟᱱᱟ, ᱠᱟᱹᱢᱤ ᱞᱤᱧ ᱪᱟᱞᱟᱣ ᱞᱮᱱᱟ᱾ ᱥᱤᱯᱩ ᱢᱟᱨᱟᱱᱰᱤ᱾ ᱟᱡ ᱵᱟᱵᱟ ᱵᱟᱯᱤ ᱢᱟᱨᱟᱱᱰᱤ ᱧᱩᱛᱩᱢ ᱛᱟᱭ᱾ ᱪᱤᱠᱟᱹ ᱞᱮᱱᱟ ᱜᱷᱚᱴᱚᱱᱟ? ᱟᱹᱞᱤᱧ ᱢᱟ ᱟᱡ ᱵᱟᱵᱟ ᱩᱫᱽᱲᱟᱹ ᱠᱚᱯᱛᱤ ᱪᱟᱞᱟᱣ ᱞᱮᱱ ᱛᱟᱦᱮᱸᱫ ᱠᱟᱹᱢᱤ, ᱥᱚᱲᱚᱠ ᱠᱟᱹᱢᱤ, ᱟᱹᱞᱤᱧ ᱤᱨᱚᱜ ᱞᱤᱧ ᱪᱟᱞᱟᱣ ᱞᱮᱱ ᱛᱟᱦᱮᱸᱫ ᱫᱤᱠᱩ ᱴᱷᱮᱱ᱾ ᱩᱱᱤ ᱜᱤᱫᱽᱨᱟᱹ ᱵᱩᱫᱷᱵᱟᱨ ᱦᱤᱞᱳᱜ ᱠᱷᱚᱱ ᱮᱠᱡᱟᱢ ᱮᱦᱚᱵ ᱞᱮᱱ ᱛᱟᱠᱚᱣᱟ, ᱟᱨ ᱜᱩᱨᱩᱵᱟᱨ ᱫᱚ ᱪᱷᱩᱴᱤ ᱛᱟᱦᱮᱸ ᱠᱟᱱ ᱛᱟᱠᱚᱣᱟ᱾ ᱛᱚᱵᱮ ᱜᱩᱨᱩᱵᱟᱨ ᱦᱤᱞᱳᱜ ᱟᱞᱮᱭᱟᱜ ᱵᱟᱲᱜᱮ ᱛᱮ ᱠᱚ ᱵᱚᱞᱚ ᱞᱮᱱ ᱛᱟᱦᱮᱸᱫ, ᱦᱟᱹᱬᱩ ᱠᱟᱭᱨᱟ ᱠᱟᱹᱱᱫᱤ ᱠᱚ ᱡᱚᱢᱮᱫ ᱛᱟᱦᱮᱸᱫ᱾ ᱯᱩᱨᱟᱹ ᱦᱟᱹᱬᱩᱭ ᱞᱟᱜᱟ ᱠᱮᱫ ᱠᱚᱣᱟ, ᱥᱠᱩᱞ ᱪᱷᱟᱛᱚ ᱠᱚ ᱨᱟᱠᱟᱵ ᱮᱱᱟ᱾ ᱨᱟᱠᱟᱵ ᱮᱱ ᱠᱷᱟᱱ ᱠᱚ ᱚᱸᱰᱮ ᱜᱤᱫᱽᱨᱟᱹ ᱵᱟᱠᱚ ᱵᱚᱞᱚ ᱫᱟᱲᱮᱭᱟᱜ ᱠᱟᱱᱟ, ᱥᱠᱩᱞ ᱜᱤᱫᱽᱨᱟᱹ ᱵᱟᱠᱚ ᱵᱚᱞᱚ ᱫᱟᱲᱮᱭᱟᱜ ᱠᱟᱱᱟ, ᱜᱤᱫᱽᱨᱟᱹ ᱠᱚ ᱦᱚᱦᱚ ᱟᱫᱮ ᱞᱟᱜᱟ ᱦᱚᱪᱚ ᱠᱮᱫᱮᱭᱟ ᱠᱚ ᱦᱟᱹᱬᱩ᱾ ᱛᱟᱨᱯᱚᱨᱮ ᱩᱱᱠᱩ ᱦᱟᱹᱬᱩ ᱫᱚ ᱯᱨᱟᱭ ᱦᱟᱱᱛᱮ ᱱᱟᱛᱮ ᱠᱚ ᱪᱷᱤᱛᱤᱭᱟᱹ ᱮᱱᱟ᱾ ᱩᱱᱤ ᱜᱤᱫᱽᱨᱟᱹ ᱞᱟᱹᱭ ᱠᱟᱛᱷᱟ ᱦᱟᱸᱜ ᱚᱠᱟ ᱦᱟᱸᱜ ᱞᱤᱧ ᱞᱟᱹᱭᱮᱜᱼᱟ ᱦᱟᱸᱜ, ᱛᱟᱨᱯᱚᱨᱮ ᱯᱚᱱᱭᱟ ᱦᱟᱹᱬᱩ ᱫᱚ ᱦᱟᱱᱛᱮ ᱫᱚᱠᱟᱱ ᱥᱮᱱ ᱠᱚ ᱫᱟᱹᱲ ᱠᱮᱜᱼᱟ, ᱟᱨ ᱢᱤᱫᱴᱟᱝ ᱦᱟᱹᱬᱩ ᱫᱚ ᱩᱱᱤ ᱫᱚ ᱚᱠᱟᱨᱮ ᱛᱟᱦᱮᱸ ᱠᱟᱱᱟ, ᱦᱮᱡ ᱮᱱᱛᱮ ᱚᱱᱟ ᱥᱤᱨᱤᱥ ᱵᱟᱲᱮ ᱫᱟᱨᱮ ᱠᱷᱚᱱ ᱥᱤᱨᱤᱥ ᱫᱟᱨᱮ ᱫᱮᱡ ᱟᱠᱟᱱᱟ᱾ ᱥᱤᱨᱤᱥ ᱫᱟᱨᱮ ᱠᱷᱚᱱ ᱩᱱᱠᱩ ᱫᱤᱠᱩ ᱚᱲᱟᱜ ᱫᱚᱱ ᱟᱠᱟᱫ, ᱛᱟᱨᱯᱚᱨᱮ ᱩᱱᱠᱩ ᱜᱤᱫᱽᱨᱟᱹ, ᱩᱱᱠᱩ ᱚᱲᱟᱜ ᱦᱚᱲ ᱦᱮᱡ ᱠᱟᱛᱮ ᱫᱟᱞ ᱠᱟᱫᱮᱭᱟ ᱠᱚ ᱤᱧᱤᱡ ᱜᱤᱫᱽᱨᱟᱹ᱾ ᱠᱷᱩᱵᱟᱹ ᱦᱮᱡ ᱠᱟᱛᱮ ᱯᱷᱟᱥᱴ ᱮ ᱛᱷᱟᱯᱟ ᱠᱮᱫᱮᱭᱟ, ᱛᱷᱟᱯᱟ ᱯᱚᱨᱮ ᱛᱷᱟᱯᱟ ᱵᱷᱤᱸᱫᱟᱹᱲ ᱠᱮᱫᱮ ᱛᱮ ᱠᱷᱩᱵᱟᱹ᱾ ᱛᱤᱱᱟᱹᱜ ᱦᱚᱲ ᱛᱮᱠᱚ ᱫᱟᱞ ᱠᱮᱫᱮᱭᱟ? ᱟᱹᱠᱤᱱ ᱟᱯᱟ ᱦᱚᱯᱚᱱ ᱵᱟᱨ ᱦᱚᱲ, ᱟᱠᱚᱭᱤᱡ ᱢᱤᱫᱴᱤᱡ ᱠᱩᱲᱤ ᱜᱤᱫᱽᱨᱟᱹ, ᱢᱤᱫᱴᱤᱡ ᱵᱚᱭᱚᱥᱠᱚ ᱠᱩᱲᱤ ᱜᱤᱫᱽᱨᱟᱹ ᱰᱟᱺᱜᱩᱣᱟᱹ ᱛᱮ ᱢᱮᱱᱟᱜ ᱠᱟᱫᱮᱭᱟ ᱩᱱᱤ᱾ ᱟᱨ ᱚᱸᱰᱮ ᱠᱷᱚᱱ ᱜᱮ ᱦᱩᱸᱥᱤᱭᱟᱨᱤ ᱠᱚ ᱮᱢ ᱠᱮᱜᱼᱟ, ᱵᱟᱝᱢᱟ 7 ᱫᱤᱱ ᱢᱩᱫᱽᱨᱮ ᱩᱱᱠᱩ ᱫᱚᱥᱤᱫᱟᱨ ᱯᱩᱞᱤᱥ ᱯᱨᱚᱥᱟᱥᱚᱱ ᱵᱟᱝ ᱠᱚ ᱮᱨᱮᱥᱴ ᱠᱚ ᱞᱮᱠᱷᱟᱱ ᱟᱨᱦᱚᱸ ᱛᱟᱭᱚᱢ ᱫᱟᱨᱟᱢ ᱢᱟᱨᱟᱝ ᱦᱩᱞᱥᱟᱹᱭ ᱠᱚ ᱛᱚᱨᱟᱣᱟ ᱢᱮᱱᱛᱮ᱾ ᱛᱚ ᱛᱮᱦᱮᱧ ᱫᱷᱟᱹᱵᱤᱡ ᱛᱮ ᱯᱚᱫᱚᱠᱷᱮᱯ ᱵᱟᱠᱚ ᱦᱟᱛᱟᱣ ᱟᱠᱟᱫᱼᱟ᱾ ᱱᱚᱣᱟ ᱜᱮᱞᱤᱧ ᱞᱟᱹᱭᱟ, ᱛᱮᱦᱮᱧ ᱟᱹᱫᱤᱵᱟᱹᱥᱤ ᱠᱚ ᱟᱵᱚ ᱵᱷᱟᱨᱚᱛ ᱵᱚᱨᱥᱚ ᱨᱮ ᱱᱚᱝᱠᱟ ᱱᱟᱦᱟᱪᱟᱨ ᱨᱮᱠᱚ ᱱᱟᱦᱟᱪᱟᱨᱮᱫ ᱵᱚᱱᱟ ᱠᱚ, ᱱᱚᱣᱟ ᱱᱟᱦᱟᱪᱟᱨ ᱠᱷᱚᱱ ᱟᱵᱚ ᱵᱟᱧᱪᱟᱜ ᱞᱟᱹᱜᱤᱫ ᱠᱷᱟᱱ ᱛᱮᱦᱮᱧ ᱟᱵᱚ ᱯᱚᱫᱚᱠᱷᱮᱯ ᱦᱟᱛᱟᱣ ᱦᱩᱭ ᱟᱵᱚᱱᱟ, ᱥᱮ ᱱᱚᱜᱼᱚ ᱱᱚᱝᱠᱟ ᱛᱮᱦᱮᱧ ᱟᱠᱚ ᱴᱷᱮᱱ ᱥᱮᱴᱮᱨ ᱦᱩᱭ ᱟᱵᱚᱱᱟ᱾ ᱟᱫᱚ ᱱᱚᱰᱮ ᱠᱚ ᱫᱟᱞ ᱞᱮᱫᱮᱭᱟ ᱩᱱᱤ ᱜᱤᱫᱽᱨᱟᱹ᱾ ᱛᱮᱦᱮᱧ ᱦᱤᱞᱳᱜ 10 ᱫᱤᱱ ᱦᱩᱭᱱᱟ, 10 ᱫᱤᱱ ᱵᱷᱤᱛᱤᱨ ᱨᱮ ᱯᱩᱞᱤᱥ ᱵᱟᱞᱟ ᱪᱮᱫ ᱦᱚᱸ ᱯᱚᱫᱚᱠᱷᱮᱯ ᱵᱟᱠᱚ ᱦᱟᱛᱟᱣ ᱞᱮᱫᱟ᱾ ᱟᱫᱚ ᱛᱮᱦᱮᱧ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱚᱱᱟ ᱟᱹᱛᱩ ᱨᱮᱱ ᱢᱟᱹᱡᱷᱤ ᱯᱟᱨᱜᱟᱱᱟ ᱠᱚ ᱦᱮᱡ ᱠᱟᱛᱮ ᱱᱩᱠᱩ ᱯᱷᱟᱸᱰᱤ ᱛᱷᱟᱱᱟ IC ᱥᱟᱶᱛᱮ SDOP ᱥᱟᱶ ᱧᱮᱯᱮᱞ ᱦᱩᱭᱱᱟ ᱟᱨ ᱞᱟᱹᱭ ᱦᱩᱭ ᱟᱠᱟᱱᱟ, 7 ᱫᱤᱱ ᱵᱷᱤᱛᱤᱨ ᱨᱮ ᱱᱚᱣᱟ ᱡᱩᱫᱤ ᱵᱟᱭ ᱦᱟᱛᱟᱣ ᱢᱮᱱᱠᱷᱟᱱ ᱟᱞᱮ ᱱᱚᱣᱟ ᱨᱮᱱᱟᱜ ᱯᱚᱫᱚᱠᱷᱮᱯ ᱛᱷᱟᱱᱟ ᱞᱮ ᱜᱷᱮᱨᱩᱭᱟ᱾ ᱪᱮᱫ ᱞᱮᱠᱟ ᱯᱮ ᱦᱟᱛᱟᱣᱟ ᱯᱚᱫᱚᱠᱷᱮᱯ, ᱪᱮᱫ ᱞᱮᱠᱟ ᱯᱮ ᱦᱟᱛᱟᱣᱟ? ᱯᱚᱫᱚᱠᱷᱮᱯ ᱦᱟᱛᱟᱣ ᱛᱷᱟᱱᱟ ᱜᱷᱮᱨᱟᱹᱣᱟ ᱟᱨ ᱛᱮᱦᱮᱧ ᱡᱤᱞᱟᱯᱟᱞ ᱴᱷᱮᱱ ᱥᱮᱴᱮᱨ ᱦᱩᱭᱩᱜᱼᱟ, SP ᱴᱷᱮᱱ ᱥᱮᱴᱮᱨ ᱦᱩᱭᱩᱜᱼᱟ᱾ ᱪᱮᱫᱟᱜ ᱵᱟᱝᱢᱟ ᱟᱭᱢᱟ ᱫᱤᱱ ᱠᱷᱚᱱ ᱜᱮ ᱩᱱᱠᱩ ᱜᱷᱟᱨᱚᱸᱡᱽ ᱨᱮᱱ ᱦᱚᱲ ᱠᱚ ᱟᱸᱥ ᱦᱮᱡ ᱞᱮᱱᱟ ᱵᱟᱝᱢᱟ ᱯᱩᱞᱤᱥ ᱯᱨᱚᱥᱟᱥᱚᱱ ᱠᱚ ᱟᱹᱰᱤ ᱩᱥᱟᱹᱨᱟ ᱥᱟᱺᱦᱤᱡ ᱜᱮ ᱩᱱᱠᱩ ᱫᱚᱥᱤᱫᱟᱨ ᱮᱨᱮᱥᱴ ᱵᱟᱵᱚᱫ ᱯᱟᱹᱭᱲᱤ ᱠᱚ ᱞᱟᱦᱟᱭᱟ᱾ ᱢᱮᱱᱠᱷᱟᱱ ᱟᱭᱢᱟ ᱫᱤᱱ ᱦᱩᱭᱱᱟ, ᱮᱱᱛᱮ ᱨᱮᱦᱚᱸ ᱩᱱᱠᱩ ᱪᱮᱛᱟᱱ ᱨᱮ ᱱᱮᱭᱟᱭ ᱧᱟᱢ ᱞᱟᱹᱜᱤᱫ ᱯᱟᱹᱭᱲᱤ ᱵᱟᱝ ᱠᱚ ᱞᱟᱦᱟ ᱟᱠᱟᱫ ᱛᱮ ᱛᱮᱦᱮᱧ ᱥᱟᱱᱟᱢ ᱥᱚᱝᱜᱚᱴᱷᱚᱱ ᱨᱮᱱ ᱦᱚᱲ ᱜᱮ ᱢᱤᱫ ᱡᱩᱢᱤᱫ ᱠᱟᱛᱮᱫ ᱠᱚ ᱦᱩᱞᱥᱟᱹᱭ ᱠᱮᱜᱼᱟ᱾ ᱵᱟᱞᱮᱥᱚᱨ ᱠᱷᱚᱱ ᱥᱩᱵᱨᱚᱛ ᱢᱩᱨᱢᱩᱣᱟᱜ ᱨᱤᱯᱳᱨᱴ, ᱴᱨᱟᱭᱤᱵᱽ TV᱾ ᱪᱟᱠᱩᱞᱤᱭᱟᱹ ᱨᱮ 19 ᱜᱚᱴᱟᱝ ᱯᱚᱧᱪᱟᱭᱮᱛ ᱨᱮᱱ ᱡᱟᱦᱮᱨ ᱵᱚᱸᱜᱟ ᱥᱟᱱᱛᱟᱲ ᱠᱚ ᱢᱤᱫ ᱢᱟᱦᱟ ᱨᱮᱱᱟᱜ ᱫᱩᱯᱲᱩᱵ ᱠᱚ ᱫᱚᱦᱚ ᱞᱮᱫᱟ ᱪᱟᱠᱩᱞᱤᱭᱟᱹ ᱫᱤᱥᱚᱢ ᱡᱟᱦᱮᱨ ᱜᱟᱲ ᱨᱮ᱾ ᱜᱟᱞᱢᱟᱨᱟᱣ ᱨᱮᱱᱟᱜ ᱥᱟᱛᱟᱢ ᱫᱚ ᱛᱟᱦᱮᱸ ᱠᱟᱱᱟ ᱫᱤᱥᱚᱢ ᱡᱟᱦᱮᱨ ᱜᱟᱲ ᱥᱳᱱᱫᱚᱨᱡᱟᱭᱚᱱ ᱠᱟᱹᱢᱤ ᱦᱚᱨᱟ ᱵᱟᱵᱚᱫ ᱛᱮ᱾ ᱪᱟᱠᱩᱞᱤᱭᱟᱹ ᱫᱤᱥᱚᱢ ᱡᱟᱦᱮᱨ ᱜᱟᱲ ᱨᱮ ᱢᱤᱫ ᱢᱟᱦᱟ ᱨᱮᱱᱟᱜ ᱫᱩᱯᱲᱩᱵ ᱦᱩᱭᱮᱱᱟ᱾ ᱱᱚᱣᱟ ᱫᱩᱯᱲᱩᱵ ᱫᱚ ᱥᱨᱤᱱᱟᱛᱷ ᱦᱮᱢᱵᱨᱚᱢᱟᱜ ᱫᱩᱜ ᱫᱮᱞᱟᱛᱮ ᱦᱩᱭ ᱞᱮᱱᱟ᱾ ᱱᱚᱣᱟ ᱫᱩᱯᱲᱩᱵ ᱫᱚ ᱮᱛᱚᱦᱚᱵ ᱞᱮᱱᱟ 10 ᱵᱟᱡᱮ ᱚᱠᱛᱚ ᱟᱨ ᱢᱩᱪᱟᱹᱫ ᱞᱮᱱᱟ 12 ᱵᱟᱡᱮ ᱚᱠᱛᱚ᱾ ᱱᱚᱣᱟ ᱫᱩᱯᱲᱩᱵ ᱨᱮ ᱥᱚᱦᱚᱨ ᱥᱮᱴᱮᱨ ᱞᱮᱱᱟ ᱠᱚ ᱪᱟᱠᱩᱞᱤᱭᱟ ᱵᱞᱚᱠ ᱨᱮ ᱢᱮᱱᱟᱜ 19 ᱜᱚᱴᱟᱝ ᱯᱚᱧᱪᱟᱭᱮᱛ ᱨᱮᱱ ᱢᱟᱹᱡᱷᱤ ᱵᱟᱵᱟ ᱟᱨ ᱥᱟᱯᱟᱵ ᱛᱤᱠᱚ᱾ ᱛᱮᱦᱮᱧᱟᱜ ᱱᱚᱣᱟ ᱫᱩᱯᱲᱩᱵ ᱫᱚ ᱱᱩᱭ ᱯᱟᱨᱥᱮᱛ ᱜᱚᱢᱠᱮ ᱢᱟᱹᱱ ᱥᱨᱤᱱᱟᱛᱷ ᱜᱚᱢᱠᱮ ᱛᱤᱠᱤᱱᱟᱜ ᱫᱩ ᱫᱮᱞᱟ ᱛᱮᱜᱮ ᱛᱮᱦᱮᱧᱟᱜ ᱱᱚᱣᱟ ᱫᱩᱯᱲᱩᱵ ᱫᱚ ᱥᱟᱯᱲᱟᱣ ᱮᱱᱟ᱾ ᱱᱚᱣᱟ ᱫᱩᱯᱲᱩᱵ ᱫᱚ 10 ᱵᱟᱡᱮ ᱠᱷᱚᱱ, ᱢᱟᱱᱮ 10 ᱴᱟᱲᱟᱝ ᱠᱷᱚᱱ ᱟᱨ ᱱᱤᱛᱚᱜ 12 ᱴᱟᱲᱟᱝ ᱫᱷᱟᱹᱵᱤᱡ ᱦᱩᱭᱮᱱᱟ᱾ ᱦᱚᱸ, ᱱᱚᱣᱟ ᱫᱚ ᱪᱟᱠᱩᱞᱤᱭᱟᱹ ᱵᱞᱚᱠ ᱨᱤᱱ 19ᱴᱤ ᱯᱚᱧᱪᱟᱭᱮᱛ ᱨᱤᱱ ᱢᱚᱴᱟᱢᱩᱴᱤ ᱥᱟᱱᱟᱢ ᱱᱚᱣᱟ ᱡᱟᱦᱮᱨ ᱜᱟᱲ ᱫᱚᱨᱚᱫᱤᱭᱟᱹ ᱠᱚ ᱥᱮᱴᱮᱨ ᱞᱮᱱ ᱜᱮᱭᱟ᱾ ᱟᱨ ᱩᱱᱠᱩ ᱠᱚ ᱛᱟᱛᱮ ᱱᱚᱣᱟ ᱡᱟᱦᱮᱨ ᱜᱟᱲ ᱨᱮᱱᱟᱜ ᱡᱟᱦᱟᱸ ᱥᱚᱱᱫᱚᱨᱡᱤᱠᱚᱨᱚᱱ ᱦᱩᱭᱩᱜ ᱠᱟᱱᱟ ᱥᱮ ᱵᱷᱚᱵᱚᱱ ᱱᱤᱨᱢᱟᱬ ᱠᱚ ᱦᱩᱭᱩᱜ ᱠᱟᱱᱟ, ᱚᱱᱟ ᱠᱚ ᱵᱟᱠᱷᱨᱟ ᱛᱮᱜᱮ ᱟᱞᱮ ᱫᱚ ᱱᱚᱣᱟ ᱠᱤᱪᱷᱩ ᱠᱟᱛᱷᱟ ᱠᱚᱞᱮ ᱜᱟᱞᱚᱪ ᱜᱚᱴᱟ ᱠᱮᱜᱼᱟ᱾ ᱟᱨ ᱱᱚᱣᱟ ᱠᱚ ᱞᱮ ᱵᱟᱲᱟᱭ ᱧᱟᱢ ᱠᱮᱜᱼᱟ ᱥᱮᱞᱮ ᱱᱚᱣᱟ ᱠᱚᱞᱮ ᱧᱮᱞ ᱠᱮᱜᱼᱟ ᱡᱮ ᱵᱟᱝᱟ, ᱚᱲᱟᱜ ᱠᱚᱫᱚ ᱟᱹᱰᱤ ᱱᱟᱯᱟᱭ ᱛᱮᱜᱮ ᱵᱮᱱᱟᱜ ᱠᱟᱱ ᱛᱟᱵᱚᱱᱟ ᱟᱨ ᱱᱚᱝᱠᱟ ᱜᱮ ᱵᱮᱱᱟᱣ ᱞᱮᱱᱠᱷᱟᱱ ᱫᱚ ᱵᱷᱟᱹᱜᱤᱜᱼᱟ᱾ ᱱᱚᱣᱟ ᱫᱩᱯᱲᱩᱵ ᱨᱮ ᱜᱟᱞᱚᱪ ᱨᱟᱠᱟᱵ ᱮᱱᱟ ᱪᱟᱞᱟᱣᱮᱱ ᱚᱜᱟᱥᱴ ᱪᱟᱸᱫᱚ ᱠᱷᱚᱱ ᱪᱟᱠᱩᱞᱤᱭᱟᱹ ᱫᱤᱥᱚᱢ ᱡᱟᱦᱮᱨ ᱜᱟᱲ ᱠᱚᱞᱭᱟᱱ ᱵᱤᱵᱷᱟᱜᱽ ᱠᱷᱚᱱ ᱯᱟᱥ ᱟᱠᱟᱱ ᱫᱤᱥᱚᱢ ᱡᱟᱦᱮᱨ ᱜᱟᱲ ᱥᱚᱱᱫᱚᱨᱡᱟᱭᱚᱱ ᱠᱟᱹᱢᱤ ᱦᱚᱨᱟ ᱟᱴᱨᱮ ᱟᱠᱟᱱᱟ᱾ ᱯᱩᱭᱞᱩ ᱦᱤᱞᱳᱜ ᱠᱷᱚᱱ ᱡᱟᱦᱟᱸ ᱞᱮᱠᱟ ᱠᱟᱹᱢᱤ ᱪᱟᱞᱟᱜ ᱠᱟᱱ ᱛᱟᱦᱮᱸᱫ, ᱢᱚᱱᱮ ᱦᱩᱭ ᱞᱮᱱᱟ ᱦᱚᱭᱛᱳ ᱞᱚᱜᱚᱱ ᱜᱮ ᱯᱩᱨᱟᱹᱜᱼᱟ, ᱢᱮᱱᱠᱷᱟᱱ ᱱᱚᱣᱟ ᱠᱟᱹᱢᱤ ᱛᱟᱞᱟᱨᱮ ᱪᱷᱟᱹᱛᱤᱠ ᱠᱚᱣᱟᱜ ᱡᱟᱛᱮ ᱵᱮᱵᱟᱹᱲᱤᱡ ᱚᱨᱥᱟᱝ ᱟᱞᱚ ᱥᱚᱨᱚ ᱵᱚᱞᱚᱱ ᱢᱟ, ᱚᱱᱟ ᱥᱮᱫ ᱥᱟᱱᱟᱢ ᱥᱚᱦᱤᱫ ᱠᱚᱣᱟᱜ ᱠᱮᱴᱮᱡ ᱱᱚᱡᱚᱨ ᱮᱠᱟᱞ ᱛᱮᱜᱮ ᱞᱟᱹᱠᱛᱤ ᱠᱟᱱᱟ᱾ ᱥᱟᱶᱛᱮ ᱡᱟᱦᱟᱸ ᱡᱟᱦᱮᱨ ᱥᱟᱱᱟᱢ ᱯᱟᱦᱴᱟ ᱵᱟᱣᱩᱱᱰᱟᱨᱤ ᱨᱮᱱᱟᱜ ᱠᱟᱹᱢᱤ ᱱᱤᱛ ᱫᱷᱟᱹᱵᱤᱡ ᱛᱮ ᱵᱟᱝ ᱮᱛᱚᱦᱚᱵ ᱞᱮᱱᱟ, ᱪᱮᱫ ᱞᱮᱠᱟ ᱪᱚᱝ ᱵᱚᱛᱚᱨ ᱵᱚᱛᱚᱨ ᱵᱩᱡᱷᱟᱹᱜ ᱠᱟᱱᱟ᱾ ᱚᱱᱟ ᱵᱟᱣᱩᱱᱰᱟᱨᱤ ᱠᱟᱹᱢᱤ ᱡᱟᱛᱮ ᱞᱚᱜᱚᱱ ᱫᱷᱟᱨᱟ ᱮᱛᱚᱦᱚᱵ ᱦᱩᱭᱩᱜ ᱢᱟ, ᱚᱱᱟ ᱵᱟᱨᱮᱛᱮ ᱞᱚᱜᱚᱱ ᱥᱟᱺᱦᱤᱡ ᱠᱚᱱᱴᱨᱟᱠᱴᱚᱨ ᱥᱟᱞᱟᱜ ᱧᱟᱯᱟᱢ ᱠᱟᱛᱮ ᱪᱮᱫ ᱠᱷᱟᱹᱛᱤᱨ ᱵᱟᱝ ᱮᱦᱚᱵ ᱠᱟᱱᱟ, ᱚᱡᱮ ᱦᱚᱸ ᱵᱟᱲᱟᱭ ᱞᱟᱹᱠᱛᱤ ᱠᱟᱱᱟ᱾ ᱜᱟᱞᱢᱟᱨᱟᱣ ᱨᱮ ᱱᱚᱣᱟ ᱦᱚᱸ ᱜᱚᱴᱟᱭᱮᱱᱟ, ᱟᱹᱰᱤ ᱞᱚᱜᱚᱱ ᱜᱮ ᱠᱚᱞᱭᱟᱱ ᱢᱚᱱᱛᱨᱤ ᱪᱟᱢᱯᱟᱭ ᱥᱚᱨᱮᱱ ᱥᱟᱞᱟᱜ ᱧᱟᱯᱟᱢ ᱪᱟᱞᱟᱣ ᱠᱟᱛᱮ ᱥᱮᱠᱮᱱᱰ ᱯᱷᱮᱡᱽ ᱨᱮᱱᱟᱜ ᱠᱟᱹᱢᱤ ᱮᱛᱚᱦᱚᱵ ᱨᱮᱱᱟᱜ ᱠᱟᱛᱷᱟ ᱦᱚᱸ ᱨᱟᱠᱟᱵᱟᱠᱚ ᱢᱮᱱᱛᱮ ᱜᱟᱞᱢᱟᱨᱟᱣ ᱛᱟᱞᱟ ᱛᱮᱠᱚ ᱜᱚᱴᱟ ᱠᱮᱫᱟ᱾ ᱫᱩᱯᱲᱩᱵ ᱱᱚᱰᱮ ᱫᱤᱥᱚᱢ ᱡᱟᱦᱮᱨ ᱜᱟᱲ ᱠᱚᱢᱤᱴᱤ ᱦᱚᱛᱮᱡ ᱛᱮ ᱦᱚᱦᱚ ᱞᱮᱱᱟ ᱟᱨ ᱫᱩᱯᱲᱩᱵ ᱦᱩᱭ ᱥᱟᱹᱛ ᱮᱱᱟ᱾ ᱟᱨ ᱱᱚᱣᱟ ᱫᱩᱯᱲᱩᱵ ᱫᱚ ᱱᱚᱜᱼᱚᱭ ᱫᱤᱥᱚᱢ ᱡᱟᱦᱮᱨ ᱜᱟᱲ ᱪᱟᱠᱩᱞᱤᱭᱟᱹ ᱱᱚᱣᱟ ᱥᱟᱡᱟᱣ ᱞᱟᱹᱜᱤᱫ ᱛᱮ ᱡᱟᱦᱟᱸ ᱠᱚᱞᱭᱟᱱ ᱵᱤᱵᱷᱟᱜᱽ ᱠᱷᱚᱱ ᱠᱟᱹᱢᱤ ᱦᱚᱨᱟ ᱠᱚ ᱟᱛᱨᱮ ᱟᱠᱟᱱᱟ, ᱚᱱᱟ ᱫᱚ ᱟᱜᱚᱥᱴ ᱢᱚᱦᱤᱱᱟ ᱠᱷᱚᱱ ᱟᱛᱨᱮ ᱠᱟᱱᱟ᱾ ᱟᱨ ᱱᱚᱜᱼᱚᱭ ᱟᱹᱰᱤᱜᱟᱱ ᱠᱟᱹᱢᱤ ᱜᱮ ᱱᱚᱜᱼᱚᱭ ᱠᱚ ᱠᱟᱹᱢᱤ ᱤᱫᱤ ᱜᱚᱫᱮᱜᱼᱟ᱾ ᱮᱱᱨᱮᱦᱚᱸ ᱱᱚᱜᱼᱚᱭ ᱵᱟᱣᱩᱱᱰᱟᱨᱤ ᱨᱮᱱᱟᱜ ᱠᱟᱹᱢᱤ ᱠᱚ ᱵᱟᱹᱠᱤ ᱢᱮᱱᱟᱜ ᱟᱠᱟᱫ ᱜᱮᱭᱟ, ᱡᱟᱦᱟᱸᱛᱮ ᱱᱚᱣᱟ ᱡᱟᱦᱮᱨ ᱜᱟᱲ ᱨᱮᱱᱟᱜ ᱢᱤᱫᱴᱟᱝ ᱯᱨᱚᱴᱮᱠᱥᱚᱱ ᱩᱱᱟᱹᱜ ᱵᱟᱝ ᱵᱩᱡᱷᱟᱹᱜ ᱠᱟᱱᱟ᱾ ᱱᱚᱣᱟ ᱠᱚ ᱛᱤᱱᱟᱹᱜ ᱞᱚᱜᱚᱱ ᱦᱩᱭ ᱞᱮᱱᱠᱷᱟᱱ ᱱᱟᱯᱟᱭᱚᱜᱼᱟ, ᱱᱚᱣᱟ ᱠᱚ ᱪᱮᱛᱟᱱ ᱨᱮ ᱟᱞᱮ ᱞᱮ ᱟᱞᱳᱪᱚᱱᱟ ᱠᱮᱜᱼᱟ᱾ ᱟᱨᱦᱚᱸ ᱡᱟᱦᱟᱸ ᱜᱮ ᱢᱤᱴᱤᱝ ᱦᱚᱞ ᱠᱚ ᱛᱮᱭᱟᱨᱚᱜ ᱠᱟᱱᱟ, ᱚᱱᱟ ᱨᱮᱦᱚᱸ ᱜᱨᱤᱞ ᱠᱚ ᱚᱱᱠᱟ ᱢᱮᱱᱥᱚᱱ ᱵᱟᱝ ᱛᱟᱦᱮᱸ ᱠᱟᱱᱟ ᱡᱮ ᱵᱟᱝ ᱜᱨᱤᱞ ᱠᱚ ᱱᱚᱰᱮ ᱞᱟᱜᱟᱣ ᱩᱛᱟᱹᱨᱟ᱾ ᱚᱱᱟ ᱠᱚ ᱪᱮᱛᱟᱱ ᱨᱮᱦᱚᱸ ᱞᱟᱦᱟ ᱛᱮᱦᱚᱸ ᱴᱷᱤᱠᱟᱹᱫᱟᱨ ᱫᱚ ᱱᱟᱜ ᱠᱚ ᱞᱟᱹᱭ ᱟᱫᱮ ᱛᱟᱦᱮᱱᱟ, ᱥᱮ ᱚᱱᱟ ᱠᱚ ᱤᱫᱤ ᱠᱟᱛᱮᱫ ᱜᱮ ᱛᱮᱦᱮᱧ ᱦᱚᱸᱞᱮ ᱟᱞᱳᱪᱚᱱᱟ ᱠᱮᱫᱟ, ᱵᱟᱝ ᱱᱚᱣᱟ ᱠᱚ ᱠᱟᱹᱢᱤ ᱠᱚ ᱪᱮᱫ ᱞᱮᱠᱟᱨᱮ ᱱᱟᱯᱟᱭ ᱛᱮᱵᱚᱱ ᱦᱩᱭ ᱥᱟᱹᱛ ᱯᱩᱨᱟᱹᱣ ᱤᱫᱤ ᱦᱚᱪᱚᱭᱟ᱾ ᱥᱟᱱᱟᱢ ᱥᱚᱦᱮᱫ ᱟᱨ ᱥᱩᱥᱟᱹᱨᱤᱭᱟᱹ ᱠᱚ ᱱᱚᱣᱟ ᱜᱟᱞᱢᱟᱨᱟᱣ ᱨᱮ ᱥᱟᱭ ᱠᱚ ᱮᱢ ᱠᱮᱫᱟ᱾ ᱱᱚᱣᱟ ᱫᱤᱥᱚᱢ ᱡᱟᱦᱮᱨ ᱜᱟᱲ ᱥᱚᱱᱫᱚᱨᱤᱭᱟᱱ ᱦᱩᱭᱩᱜ ᱠᱟᱱᱟ, ᱚᱱᱟ ᱵᱟᱨᱮᱛᱮ ᱨᱟᱹᱥᱠᱟᱹ ᱠᱚ ᱟᱴᱠᱟᱨ ᱠᱮᱫᱟ᱾ ᱚᱱᱟᱛᱮ ᱦᱟᱯᱮᱱ ᱫᱤᱱ ᱨᱮᱱ ᱜᱚᱲᱚ ᱠᱟᱹᱢᱤ ᱨᱮ ᱥᱮᱞᱮᱫ ᱠᱚ ᱛᱟᱦᱮᱱᱟ, ᱚᱱᱟ ᱥᱚᱦᱮᱫ ᱠᱚ ᱞᱟᱹᱭ ᱥᱟᱰᱮ ᱠᱮᱫ ᱛᱮ ᱜᱟᱞᱢᱟᱨᱟᱣ ᱠᱚ ᱠᱮᱪᱮᱫ ᱠᱮᱫᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱦᱚᱞᱟ ᱪᱟᱞᱟᱣᱮᱱ ᱡᱟᱹᱨᱩᱢ ᱢᱟᱦᱟ ᱦᱤᱞᱳᱜ ᱚᱞᱪᱤᱠᱤ ᱯᱟᱥᱟᱥᱱᱟᱣᱤᱡ ᱥᱟᱶ ᱥᱟᱶᱛᱮ ᱮᱥᱮᱠᱟ ᱨᱮᱱ ᱡᱟᱹᱡᱤᱞ ᱢᱟᱱ ᱨᱟᱹᱥᱤᱭᱟᱹ ᱱᱚᱨᱥᱤᱝᱦᱚ ᱢᱟᱱᱰᱤᱭᱟᱜ ᱡᱟᱱᱟᱢ ᱢᱟᱦᱟ ᱠᱚ ᱢᱟᱱᱟᱣ ᱠᱮᱫᱟ᱾ ᱟᱨ ᱱᱚᱣᱟ ᱠᱟᱹᱢᱤ ᱫᱚ ᱨᱟᱭᱥᱮᱱ ᱦᱟᱸᱥᱫᱟᱣᱟᱜ ᱟᱹᱭᱩᱨ ᱛᱮᱜᱮ, ᱡᱟᱦᱟᱸ ᱫᱚ ᱰᱷᱳᱞ ᱵᱷᱟᱸᱜᱟ ᱪᱟᱸᱜᱟ ᱯᱟᱦᱴᱟ ᱨᱮ ᱦᱩᱭ ᱟᱠᱟᱱᱟ᱾ ᱢᱮᱱᱫᱚ ᱚᱱᱟ ᱪᱟᱸᱜᱟ ᱨᱮᱱ ᱯᱟᱦᱴᱟ ᱥᱮᱫ ᱠᱚ ᱥᱟᱹᱛ ᱥᱟᱯᱲᱟᱣ ᱞᱮᱫ ᱛᱟᱦᱮᱸᱫ ᱟᱨ ᱱᱚᱣᱟ ᱨᱮ ᱧᱮᱞ ᱧᱟᱢ ᱮᱱᱟ ᱠᱚ ᱟᱭᱢᱟ ᱜᱟᱱ ᱦᱚᱲ ᱠᱚ ᱥᱚᱦᱚᱨ ᱥᱮᱴᱮᱨ ᱟᱠᱟᱱ ᱛᱟᱦᱮᱸᱫ ᱟᱨ ᱡᱟᱱᱟᱢ ᱢᱟᱦᱟ ᱟᱹᱰᱤ ᱱᱟᱭ ᱱᱟᱯᱟᱭ ᱛᱮᱠᱚ ᱢᱟᱱᱟᱣ ᱠᱮᱫᱟ᱾ ᱪᱟᱞᱟᱣᱮᱱ ᱡᱟᱹᱨᱩᱢ ᱢᱟᱦᱟ, ᱢᱮᱱᱫᱚ 2 ᱰᱤᱥᱮᱢᱵᱚᱨ ᱦᱤᱞᱳᱜ, ᱧᱩᱛᱩᱢᱟᱱ ᱥᱟᱶᱛᱟ ᱥᱩᱥᱟᱹᱨᱤᱭᱟᱹ ᱥᱮᱢᱞᱮᱫ ᱫᱚᱨᱚᱫᱤᱭᱟᱹ ᱱᱚᱨᱥᱤᱝᱦᱚ ᱢᱟᱱᱰᱤᱣᱟᱜ ᱡᱟᱱᱟᱢ ᱢᱟᱦᱟ ᱠᱚ ᱢᱟᱱᱟᱣ ᱠᱮᱫᱟ᱾ ᱱᱚᱣᱟ ᱠᱟᱹᱢᱤᱦᱚᱨᱟ ᱫᱚ ᱠᱟᱞᱪᱟᱨᱟᱞ ᱥᱟᱵ ᱠᱚᱢᱤᱴᱤ ᱪᱮᱭᱟᱨᱢᱮᱱ ᱨᱟᱭᱥᱮᱱ ᱦᱟᱸᱥᱫᱟᱣᱟᱜ ᱟᱹᱭᱩᱨ ᱛᱮ ᱦᱩᱭ ᱞᱮᱱᱟ᱾ ᱠᱩᱨᱩᱢᱩᱴᱩ ᱨᱮ ᱛᱟᱦᱮᱸ ᱞᱮᱱᱟ ᱠᱚ ᱰᱷᱳᱞᱵᱷᱟᱸᱜᱟ ᱪᱟᱸᱜᱟ ᱥᱮᱢᱞᱮᱫ᱾ ᱱᱚᱨᱥᱤᱝ ᱢᱟᱱᱰᱤᱣᱟᱜ ᱡᱟᱱᱟᱢ ᱢᱟᱦᱟ 2/12/1954 ᱦᱤᱞᱳᱜ ᱦᱩᱭ ᱞᱮᱱᱟ ᱟᱨ ᱡᱟᱱᱟᱢ ᱟᱹᱛᱩ ᱫᱚ ᱰᱷᱳᱞᱵᱷᱟᱸᱜᱟ᱾ ᱵᱟᱵᱟ ᱧᱩᱛᱩᱢ ᱛᱟᱨᱟᱪᱟᱸᱫᱽ ᱢᱟᱱᱰᱤ, ᱟᱭᱳ ᱯᱟᱱᱢᱚᱱᱤ ᱢᱟᱱᱰᱤ᱾ ᱱᱩᱠᱩ ᱫᱚ ᱠᱚᱲᱟ ᱢᱚᱬᱮ ᱵᱚᱭᱦᱟ ᱟᱨ ᱠᱩᱲᱤ ᱵᱟᱨ ᱦᱚᱲ᱾ ᱱᱟᱨᱥᱤᱝ ᱢᱟᱱᱰᱤ ᱫᱚ ᱥᱟᱱᱟᱢ ᱵᱚᱭᱦᱟ ᱠᱷᱚᱱᱮ ᱢᱟᱨᱟᱝᱟ᱾ ᱯᱩᱭᱞᱩ ᱫᱚ ᱰᱷᱳᱞᱵᱷᱟᱸᱜᱟ ᱯᱨᱟᱭᱢᱟᱨᱤ ᱥᱠᱩᱞ ᱠᱷᱚᱱ ᱥᱮᱪᱮᱫ ᱫᱚ ᱮᱛᱚᱦᱚᱵ ᱞᱮᱱᱟ᱾ ᱚᱱᱟ ᱯᱚᱨ ᱞᱟᱪᱷᱤᱯᱩᱨ ᱦᱟᱭ ᱥᱠᱩᱞ ᱠᱷᱚᱱ 10th pass ᱯᱚᱨ ᱜᱮ ᱥᱮᱪᱮᱫ ᱡᱤᱭᱚᱱ ᱫᱚ ᱛᱷᱩᱠᱩᱢ ᱞᱮᱫᱟᱭ᱾ ᱚᱱᱟ ᱥᱮᱪᱮᱫ ᱯᱚᱨ BLRO office ᱨᱮ ᱥᱮᱴᱮᱞᱢᱮᱱᱴ ᱠᱟᱹᱢᱤ ᱨᱮ ᱵᱚᱦᱟᱞ ᱞᱮᱱᱟᱭ᱾ ᱱᱚᱣᱟ ᱫᱚ 3 ᱴᱟᱲᱟᱝ ᱤᱱᱠᱟᱹ, 3 ᱵᱟᱡᱟᱜ᱾ ᱱᱩᱭᱟᱜ ᱮᱱᱮᱢ ᱠᱷᱟᱴᱚ ᱛᱮᱢ ᱞᱟᱹᱭ ᱞᱮᱠᱷᱟᱱ ᱱᱟᱯᱟᱭ ᱠᱚᱜᱼᱟ᱾ ᱟᱨ ᱱᱩᱭᱟᱜ ᱮᱱᱮᱢ ᱫᱚ ᱱᱟᱜ ᱢᱤᱫ ᱵᱮᱲᱟ ᱛᱟᱞᱟ ᱵᱮᱲᱟ ᱥᱮ ᱢᱤᱫ ᱜᱷᱟᱹᱲᱤ ᱛᱮᱢᱟ ᱢᱤᱫ ᱰᱚᱸᱰᱮᱠ ᱛᱮ ᱞᱟᱹᱭ ᱛᱮᱫᱚ ᱵᱟᱝ ᱪᱟᱵᱟᱜᱼᱟ᱾ ᱟᱫᱚ ᱠᱷᱟᱴᱚ ᱢᱟᱪᱷᱟ ᱛᱮᱜᱮ ᱱᱩᱭ ᱫᱚ ᱟᱞᱮ ᱰᱷᱩᱞᱵᱷᱟᱸᱜᱟ ᱪᱟᱸᱜᱟ ᱨᱤᱱᱤᱡ ᱞᱟᱹᱭ ᱜᱟᱱᱚᱜ ᱟᱹᱭᱩᱨᱤᱭᱟᱹ ᱦᱚᱸᱭ ᱛᱟᱦᱮᱸ ᱠᱟᱱᱟ, ᱥᱩᱛᱨᱮᱫ ᱜᱚᱢᱠᱮ ᱦᱚᱸᱭ ᱛᱟᱦᱮᱸ ᱠᱟᱱᱟ, ᱟᱨ ᱟᱹᱰᱤ ᱢᱟᱨᱟᱝ ᱜᱚᱢᱠᱮ ᱛᱟᱦᱮᱸ ᱠᱟᱱ ᱜᱮᱭᱟ᱾ ᱟᱭᱳ ᱵᱟᱵᱟ ᱞᱮᱠᱟᱞᱮ ᱢᱟᱱᱟᱣ ᱠᱤᱱ ᱛᱟᱦᱮᱸᱜᱼᱟ, ᱱᱩᱭ ᱜᱚᱢᱠᱮ ᱦᱚᱸ ᱜᱚᱢᱠᱮ ᱮᱨᱟ ᱦᱚᱸ᱾ ᱟᱨ ᱱᱩᱭᱟᱜ ᱟᱹᱭᱩᱨ ᱫᱤᱥᱟᱹ ᱛᱮᱜᱮ ᱟᱞᱮ ᱡᱟᱦᱟᱸ ᱠᱚ ᱵᱟᱞᱮ ᱵᱟᱰᱟᱭᱟ ᱚᱱᱟ ᱠᱚᱞᱮ ᱥᱮᱬᱟ ᱟᱠᱟᱫᱟ᱾ ᱟᱨ ᱱᱩᱭ ᱦᱚᱛᱮᱡ ᱛᱮᱜᱮ ᱟᱞᱮ ᱛᱮᱦᱮᱧ ᱢᱟᱱᱮ ᱪᱤᱠᱤ ᱞᱮ ᱥᱮᱬᱟ ᱠᱮᱫᱟ᱾ ᱟᱨ ᱛᱮᱦᱮᱧ ᱱᱚᱜᱼᱚᱭ ᱡᱮ ᱢᱤᱫᱴᱮᱱ ᱦᱩᱰᱤᱧ ᱢᱟᱨᱟᱝ ᱢᱟᱱᱟᱣ ᱜᱩᱱᱟᱹᱣ ᱨᱮᱭᱟᱜ ᱠᱟᱛᱷᱟ, ᱚᱱᱟ ᱠᱚᱞᱮ ᱥᱮᱬᱟ ᱟᱠᱟᱫᱼᱟ᱾ ᱡᱚᱛᱚ ᱠᱤᱪᱷᱩ ᱡᱟ ᱠᱤᱪᱷᱩ ᱥᱮᱬᱟ ᱛᱮᱱᱟᱜ ᱱᱩᱭ ᱫᱚ ᱜᱩᱨᱩ ᱞᱮᱠᱟᱞᱮ ᱢᱟᱱᱟᱣᱮᱭᱟ ᱟᱨ ᱜᱩᱨᱩ ᱞᱮᱠᱟᱜᱮ ᱟᱹᱭᱩᱨ ᱟᱠᱟᱫ ᱞᱮᱭᱟ᱾ ᱟᱨ ᱱᱩᱭᱟᱜ ᱫᱤᱥ ᱦᱩᱫᱤᱥ ᱛᱮᱜᱮ ᱛᱮᱦᱮᱧ ᱟᱞᱮ ᱱᱚᱜᱼᱚᱭ ᱫᱤᱥᱚᱢ ᱨᱮᱞᱮ ᱫᱟᱬᱟ ᱫᱟᱲᱮᱭᱟᱜ ᱠᱟᱱᱟ᱾ ᱱᱚᱨᱥᱤᱝᱦᱚ ᱢᱟᱱᱰᱤ ᱫᱚ ᱥᱟᱶᱛᱟ ᱪᱮᱛᱟᱱ ᱨᱮ ᱟᱹᱰᱤ ᱡᱟᱹᱥᱛᱤ ᱫᱚᱨᱚᱫ ᱛᱟᱦᱮᱸ ᱠᱟᱱ ᱛᱟᱭᱟ, ᱥᱟᱶᱛᱮ ᱪᱮᱛᱟᱱ ᱜᱟᱹᱦᱤᱨ ᱫᱩᱞᱟᱹᱲ ᱛᱟᱦᱮᱸ ᱠᱟᱱ ᱛᱟᱭᱟ᱾ ᱮᱥᱮᱠᱟ 1982 ᱥᱟᱞ ᱨᱮ ᱰᱷᱳᱞᱵᱷᱟᱸᱜᱟ ᱥᱩᱛᱨᱮᱫ ᱞᱮᱠᱟᱛᱮ ᱟᱨᱟᱲ ᱜᱚᱜ ᱠᱟᱛᱮ ᱥᱟᱶᱛᱟ ᱠᱟᱹᱢᱤᱭ ᱮᱛᱚᱦᱚᱵ ᱞᱮᱫᱟ᱾ ᱮᱥᱮᱠᱟ ᱛᱟᱞᱟ ᱥᱟᱶᱛᱟ ᱨᱮᱱᱟᱜ ᱟᱭᱢᱟ ᱠᱟᱹᱢᱤ ᱟᱡ ᱠᱟᱹᱢᱤ ᱤᱫᱤ ᱠᱟᱫᱟᱭ᱾ ᱰᱷᱳᱞᱵᱷᱟᱸᱜᱟ ᱪᱟᱸᱜᱟ ᱨᱮᱱᱟᱜ ᱜᱚᱱᱚᱰᱤ ᱯᱟᱨᱚᱢ ᱠᱟᱛᱮ ᱵᱟᱸᱠᱩᱲᱟ ᱡᱮᱞᱟ ᱫᱷᱟᱹᱵᱤᱡ ᱮᱥᱮᱠᱟ ᱨᱮᱱᱟᱜ ᱪᱟᱸᱜᱟ ᱦᱮᱡ ᱟᱠᱟᱱᱟ ᱟᱨ ᱯᱟᱹᱴᱷᱩᱣᱟᱹ ᱠᱚ ᱚᱞᱪᱤᱠᱤ ᱛᱮ ᱥᱮᱪᱮᱫᱚᱜ ᱨᱮ ᱟᱹᱛᱩ ᱟᱹᱛᱩ ᱤᱛᱩᱱ ᱟᱥᱲᱟᱭ ᱡᱷᱤᱡᱟᱜ ᱠᱚ ᱛᱟᱦᱮᱸᱫ᱾ ᱤᱱᱟᱹ ᱛᱟᱭᱚᱢ ᱥᱮᱢᱞᱮᱫ ᱨᱮᱱᱟᱜ ᱢᱤᱫᱩᱱ ᱠᱚᱨᱟᱣ ᱨᱮ ᱚᱠᱟ ᱨᱮᱦᱚᱸ ᱵᱟᱭ ᱛᱷᱟᱠᱮᱫ ᱟᱠᱟᱱᱟ᱾ ᱫᱤᱥᱚᱢ ᱨᱮ ᱡᱟᱦᱟᱸ ᱨᱮᱜᱮ ᱦᱩᱭᱩᱜ, ᱡᱷᱟᱲᱠᱷᱚᱸᱰ, ᱩᱲᱤᱥᱥᱟ, ᱵᱮᱝᱜᱚᱞ, ᱥᱟᱱᱟᱢ ᱨᱮ ᱥᱮᱴᱮᱨ ᱠᱟᱛᱮ ᱠᱟᱹᱢᱤᱭ ᱛᱚᱨᱟᱣ ᱟᱠᱟᱫᱟ᱾ ᱥᱟᱶᱛᱟ ᱨᱮᱦᱚᱸ ᱟᱡᱟᱜ ᱠᱩᱨᱩᱢᱩᱴᱩ ᱛᱮ ᱟᱹᱛᱩ ᱚᱲᱟᱜ ᱢᱟᱹᱡᱷᱤ ᱟᱹᱨᱤ ᱠᱮᱴᱮᱡ ᱟᱠᱟᱫᱟᱭ᱾ ᱩᱱᱤ ᱱᱚᱨᱥᱤᱝᱦᱚ ᱢᱟᱱᱰᱤ ᱟᱹᱭᱩᱨ ᱥᱩᱛᱩᱜ ᱛᱮ ᱰᱷᱳᱞᱵᱷᱟᱸᱜᱟ ᱪᱟᱸᱜᱟ ᱨᱮ ᱥᱟᱸᱜᱮ ᱠᱟᱹᱢᱤᱭᱟᱱ ᱛᱮᱭᱟᱨ ᱟᱠᱟᱫ ᱠᱚᱣᱟᱭ, ᱡᱟᱦᱟᱸ ᱫᱚ ᱮᱴᱟᱜ ᱮᱴᱟᱜ ᱪᱟᱸᱜᱟ ᱠᱷᱚᱱ ᱟᱹᱰᱤ ᱥᱟᱸᱜᱮ ᱠᱟᱹᱢᱤᱭᱟᱱ ᱛᱮᱭᱟᱨ ᱟᱠᱟᱫ ᱠᱚᱣᱟᱭ᱾ ᱱᱚᱨᱥᱤᱝᱦᱚ ᱢᱟᱱᱰᱤ ᱟᱭᱟᱜ ᱡᱤᱭᱚᱱ ᱨᱮᱱᱟᱜ ᱢᱩᱪᱟᱹᱫ ᱚᱠᱛᱚ ᱫᱷᱟᱹᱵᱤᱡ ᱪᱤᱠᱤ ᱯᱟᱹᱨᱥᱤ ᱵᱟᱵᱚᱫ ᱜᱮᱭ ᱜᱩᱱᱤ ᱵᱷᱟᱹᱵᱤ ᱟᱠᱟᱫᱟ᱾ ᱩᱱᱤ ᱫᱚ ᱱᱚᱣᱟ ᱰᱷᱳᱞᱵᱷᱟᱸᱜᱟ ᱟᱹᱛᱩ ᱨᱤᱱᱤᱡ ᱜᱮ ᱢᱤᱫ ᱢᱟᱹᱡᱷᱤ ᱦᱚᱯᱚᱱ ᱠᱟᱱᱟᱭ᱾ ᱟᱨ ᱧᱩᱛᱩᱢ ᱛᱟᱭ ᱱᱚᱨᱥᱤᱝ ᱢᱟᱱᱰᱤ, ᱟᱡ ᱵᱟᱵᱟ ᱫᱚ ᱛᱟᱨᱟᱪᱟᱸᱫᱽ ᱢᱟᱱᱰᱤ ᱟᱨ ᱟᱡ ᱟᱭᱳ ᱫᱚ ᱯᱟᱱᱢᱚᱱᱤ ᱢᱟᱱᱰᱤ᱾ ᱩᱱᱤ ᱫᱚ ᱱᱚᱣᱟ ᱟᱹᱛᱩ ᱨᱮ ᱛᱟᱦᱮᱸ ᱠᱟᱛᱮ ᱜᱮ ᱟᱡ ᱢᱟᱢᱟ ᱛᱟᱠᱚ ᱚᱲᱟᱜ ᱨᱮ ᱚᱞᱚᱜ ᱯᱟᱲᱦᱟᱣ ᱫᱚᱭ ᱥᱮᱬᱟ ᱞᱮᱫ ᱛᱟᱦᱮᱸᱫ᱾ ᱟᱨ ᱚᱸᱰᱮ ᱯᱟᱲᱦᱟᱣ ᱥᱠᱩᱞ ᱯᱷᱟᱭᱱᱮᱞ ᱯᱟᱥ ᱛᱟᱭᱚᱢ ᱜᱮ ᱩᱱᱤ ᱫᱚ ᱚᱱᱟ ᱵᱤᱮᱞᱟᱨᱳ ᱚᱯᱷᱤᱥ ᱨᱮ ᱠᱟᱹᱢᱤ ᱠᱟᱱ ᱛᱟᱦᱮᱸᱫ᱾ ᱥᱮᱢᱞᱮᱫ ᱨᱮ ᱪᱮᱫ ᱮᱱᱮᱢ ᱢᱮᱱᱟᱜ ᱟᱠᱟᱫ ᱛᱟᱭᱟ? ᱩᱱᱤ ᱥᱮᱢᱞᱮᱫ ᱨᱮᱫᱚ ᱩᱱᱤ ᱫᱚ ᱯᱳᱭᱞᱳ ᱫᱚ ᱟᱡ ᱦᱚᱯᱚᱱ ᱢᱟᱢᱟ ᱥᱮᱠᱨᱮᱴᱟᱨᱤ ᱛᱟᱦᱮᱸ ᱠᱟᱱᱟᱭ, ᱚᱱᱟ ᱩᱨᱞᱤ ᱪᱟᱸᱜᱟ ᱧᱩᱛᱩᱢ ᱛᱟᱦᱮᱸ ᱠᱟᱱᱟ᱾ ᱚᱱᱟ ᱛᱟᱭᱚᱢ ᱫᱚ ᱦᱟᱸᱜ ᱠᱷᱟᱱ ᱩᱱᱤ ᱜᱚᱛᱚ ᱛᱟᱭᱚᱢ ᱚᱱᱟ ᱪᱟᱸᱜᱟ ᱜᱮ ᱩᱰᱞᱤ ᱟᱹᱛᱩ ᱠᱷᱚᱱᱟᱜ ᱴᱨᱟᱱᱥᱯᱷᱟᱨ ᱠᱟᱛᱮ ᱱᱚᱰᱮ ᱟᱹᱜᱩᱭᱮᱱᱟ ᱰᱷᱩᱞᱵᱚᱸᱜᱟ ᱛᱮ᱾ ᱟᱨ ᱩᱱ ᱫᱚ ᱟᱡ ᱜᱮ ᱱᱚᱣᱟ ᱰᱷᱩᱞᱵᱚᱸᱜᱟ ᱪᱟᱸᱜᱟ ᱨᱤᱱᱤᱡ ᱥᱩᱛᱨᱮᱛ ᱞᱮᱠᱟᱛᱮ ᱟᱡ ᱜᱮ ᱯᱳᱭᱞᱳᱭ ᱛᱟᱦᱮᱸᱭᱮᱱᱟ᱾ ᱟᱨ ᱚᱱᱟ ᱡᱮᱞᱟ ᱨᱮᱱ ᱦᱚᱸ ᱴᱨᱮᱡᱟᱨᱟᱨ ᱮ ᱛᱟᱦᱮᱸ ᱠᱟᱱᱟ᱾ ᱟᱫᱚ ᱱᱩᱭ ᱫᱚ ᱱᱚᱣᱟ ᱥᱮᱢᱞᱮᱫ ᱠᱟᱹᱢᱤ ᱜᱮᱛᱟᱭ, ᱥᱮᱢᱞᱮᱫ ᱜᱮᱛᱟᱭ ᱡᱤᱣᱤ᱾ ᱢᱟᱱᱮ ᱟᱹᱛᱩ ᱫᱤᱥᱚᱢ ᱨᱮ ᱥᱟᱱᱟᱢ ᱞᱮᱠᱟᱱ ᱠᱟᱹᱢᱤ ᱱᱚᱣᱟ ᱛᱮ ᱛᱚᱨᱟᱣ ᱨᱟᱠᱟᱵ ᱞᱟᱹᱜᱤᱫ ᱛᱮ ᱢᱟᱹᱱᱢᱤ ᱛᱮᱭᱟᱨ᱾ ᱱᱚᱨᱥᱤᱝᱦᱚ ᱢᱟᱱᱰᱤᱣᱟᱜ ᱡᱟᱱᱟᱢ ᱢᱟᱦᱟ ᱦᱚᱞᱟ ᱛᱟᱨᱟᱥᱤᱧ 3 ᱵᱟᱡᱮ ᱚᱠᱛᱚ ᱠᱷᱚᱱ ᱮᱛᱚᱦᱚᱵ ᱞᱮᱱᱟ᱾ ᱜᱩᱨᱩ ᱜᱚᱢᱠᱮ ᱟᱨ ᱱᱚᱨᱥᱤᱝᱦᱚ ᱢᱟᱱᱰᱤᱣᱟᱜ ᱪᱤᱛᱟᱹᱨ ᱥᱟᱢᱟᱝ ᱨᱮ ᱜᱮᱡ ᱜᱩᱨᱤᱡ ᱠᱟᱛᱮ ᱵᱟᱦᱟ ᱢᱟᱞᱟ ᱟᱨᱟᱣ ᱛᱟᱞᱟᱛᱮ ᱡᱟᱱᱟᱢ ᱢᱟᱦᱟ ᱢᱟᱱᱟᱣ ᱫᱚ ᱮᱛᱚᱦᱚᱵ ᱞᱮᱱᱟ᱾ ᱯᱳᱭᱞᱳ ᱚᱱᱟ ᱵᱟᱱᱟᱨ ᱪᱤᱛᱟᱹᱨ ᱨᱮ ᱵᱟᱦᱟ ᱢᱟᱞᱟ ᱟᱨᱟᱣ ᱠᱟᱛᱮ ᱜᱚᱰ ᱡᱚᱦᱟᱨ ᱠᱮᱫᱟ ᱠᱚ ᱥᱟᱱᱟᱢ ᱦᱚᱲ ᱜᱮ᱾ ᱤᱱᱟᱹ ᱛᱟᱭᱚᱢ ᱥᱟᱱᱟᱢ ᱠᱚ ᱛᱟᱞᱟᱨᱮ ᱱᱚᱨᱥᱤᱝ ᱢᱟᱱᱰᱤᱣᱟᱜ ᱡᱤᱭᱚᱱ ᱵᱟᱨᱮᱛᱮ ᱜᱟᱞᱚᱪ ᱟᱠᱷᱲᱟ ᱮᱛᱚᱦᱚᱵ ᱞᱮᱱᱟ᱾ ᱥᱟᱱᱟᱢ ᱜᱟᱹᱞᱤᱢ ᱠᱚᱜᱮ ᱱᱚᱨᱥᱤᱝᱦᱚ ᱢᱟᱱᱰᱤ ᱵᱟᱵᱚᱫ ᱛᱮ ᱜᱩᱱᱢᱟᱱ ᱢᱟᱱ ᱠᱟᱛᱷᱟ ᱠᱚ ᱞᱟᱹᱭ ᱥᱟᱰᱮᱭᱟᱜ ᱠᱚᱣᱟ᱾ ᱩᱱᱤ ᱫᱚ ᱥᱟᱶᱛᱟ ᱛᱟᱞᱟ ᱨᱮᱫᱚ ᱟᱞᱮ ᱱᱚᱣᱟ ᱮᱞᱟᱠᱟ ᱨᱮ ᱡᱷᱚᱛᱚ ᱜᱮ ᱱᱚᱝᱠᱟ ᱯᱨᱳᱜᱨᱟᱢ ᱠᱟᱛᱮ ᱜᱮ ᱡᱷᱚᱛᱚᱭ ᱵᱟᱰᱟᱭ ᱦᱚᱪᱚ ᱟᱠᱟᱫ ᱞᱮᱭᱟ᱾ ᱟᱨ ᱥᱟᱶᱛᱟ ᱥᱮᱪᱮᱫ ᱞᱟᱠᱪᱟᱨ ᱥᱮᱢᱞᱮᱫ ᱦᱚᱸ ᱟᱡ ᱜᱮ ᱯᱳᱭᱞᱳᱭ ᱟᱹᱜᱩ ᱞᱮᱫᱟ ᱱᱚᱣᱟ ᱟᱹᱛᱩ ᱨᱮᱫᱚ᱾ ᱚᱱᱟ ᱨᱮᱱ ᱥᱚᱦᱮᱫ ᱜᱮ ᱠᱟᱱᱟᱞᱮ ᱟᱞᱮ ᱦᱚᱸ᱾ ᱟᱫᱚ ᱩᱱᱤ ᱥᱟᱶᱛᱟ, ᱫᱷᱚᱨᱚᱢ, ᱞᱟᱠᱪᱟᱨ ᱟᱨ ᱱᱚᱣᱟ ᱯᱟᱹᱨᱥᱤ ᱪᱮᱛᱟᱱ ᱨᱮ ᱯᱟᱹᱛᱭᱟᱹᱣ ᱛᱟᱦᱮᱸ ᱠᱟᱱ ᱛᱟᱭᱟ ᱡᱮ ᱟᱵᱚ ᱟᱹᱫᱤᱵᱟᱹᱥᱤ ᱦᱚᱲ ᱫᱚ ᱟᱵᱚᱣᱟᱜ ᱯᱟᱹᱨᱥᱤ ᱥᱮᱬᱟ ᱛᱮᱜᱮ ᱦᱩᱭᱩᱜ ᱛᱟᱵᱚᱱᱟ, ᱟᱵᱚᱣᱟᱜ ᱞᱟᱠᱪᱟᱨ ᱡᱤᱭᱟᱹᱣ ᱫᱚᱦᱚ ᱛᱮᱜᱮ ᱦᱩᱭᱩᱜ ᱛᱟᱵᱚᱱᱟ᱾ ᱯᱟᱹᱨᱥᱤ ᱡᱤᱭᱟᱹᱣ ᱞᱮᱱᱠᱷᱟᱱ, ᱞᱟᱠᱪᱟᱨ ᱡᱤᱭᱟᱹᱣ ᱞᱮᱱᱠᱷᱟᱱ ᱥᱟᱶᱛᱟ ᱨᱮ ᱟᱨᱵᱚᱱ ᱢᱤᱫ ᱫᱟᱲᱮᱭᱟᱜᱼᱟ᱾ ᱩᱱᱤᱭᱟᱜ ᱢᱤᱫᱴᱟᱝ ᱠᱟᱛᱷᱟ ᱛᱟᱦᱮᱸ ᱠᱟᱱᱟ, ᱞᱟᱹᱭᱫᱟᱭ, "ᱵᱚᱭᱦᱟ ᱵᱚᱦᱤᱱ ᱡᱟᱦᱟᱸ ᱨᱮᱜᱮ ᱡᱟᱸᱫᱮ ᱛᱟᱸᱫᱮ ᱢᱮᱱᱟᱜ ᱵᱚᱱ, ᱢᱤᱫ ᱫᱤᱱ ᱵᱚᱱ ᱡᱩᱢᱤᱫ ᱞᱮᱱᱠᱷᱟᱱ ᱟᱵᱚᱣᱟᱜ ᱫᱤᱥᱚᱢ ᱛᱮᱫᱚ ᱵᱚᱱ ᱨᱩᱣᱟᱹᱲ ᱜᱮᱭᱟ᱾" ᱱᱚᱣᱟ ᱠᱟᱛᱷᱟ ᱠᱚ ᱟᱞᱮ ᱢᱮᱛᱟᱞᱮ ᱛᱟᱦᱮᱸᱫᱼᱟ᱾ ᱟᱨ ᱚᱱᱠᱟ ᱞᱮᱠᱟ ᱛᱮᱜᱮ ᱱᱚᱨᱥᱤᱝᱦᱚ ᱢᱟᱱᱰᱤᱣᱟᱜ ᱟᱹᱭᱩᱨ ᱛᱮᱜᱮ ᱛᱮᱦᱮᱧ ᱰᱷᱳᱞᱵᱷᱟᱝᱜᱟ ᱥᱩᱢᱩᱝ ᱫᱚ ᱵᱟᱝ, ᱮᱴᱟᱜ ᱡᱤᱞᱟ ᱠᱚᱨᱮ ᱦᱚᱸ ᱮᱥᱮᱠᱟ ᱛᱟᱞᱟᱛᱮ ᱚᱞᱪᱤᱠᱤ ᱯᱟᱥᱱᱟᱣ ᱠᱟᱹᱢᱤ ᱦᱚᱨᱟ ᱱᱤᱛ ᱦᱚᱸ ᱪᱟᱞᱟᱣ ᱤᱫᱤᱜ ᱠᱟᱱᱟ᱾ ᱚᱱᱟᱛᱮ ᱱᱚᱨᱥᱤᱝᱦᱚ ᱢᱟᱱᱰᱤ ᱫᱚ ᱥᱟᱱᱟᱢ ᱮᱥᱮᱠᱟ ᱪᱟᱸᱜᱟ ᱨᱮᱱ ᱥᱟᱶᱛᱮ ᱫᱤᱥᱚᱢ ᱦᱚᱲ ᱠᱚ ᱩᱨᱩᱢᱮᱭᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱵᱟᱨᱤᱯᱟᱫᱟ ᱨᱮ ᱢᱮᱱᱟᱜ ᱟᱠᱟᱫ ᱵᱚᱥᱚᱱᱛᱯᱩᱨ ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱥᱠᱩᱞ ᱢᱤᱫ ᱥᱮᱨᱢᱟ ᱞᱟᱦᱟ ᱠᱷᱚᱱ ᱱᱟᱣᱟ ᱛᱮ ᱛᱮᱭᱟᱨ ᱠᱟᱹᱢᱤ ᱦᱚᱨᱟ ᱮᱛᱚᱦᱚᱵ ᱟᱠᱟᱱᱟ᱾ ᱢᱮᱱᱠᱷᱟᱱ ᱱᱚᱰᱮ ᱡᱟᱦᱟᱸ ᱛᱤᱱᱟᱹᱜ ᱠᱟᱹᱢᱤ ᱦᱩᱭᱩᱜᱚᱜ ᱠᱟᱱᱟ, ᱴᱷᱤᱠ ᱢᱚᱛᱚᱱ ᱠᱟᱹᱢᱤ ᱵᱟᱝ ᱦᱩᱭᱩᱜᱚᱜ ᱠᱟᱱᱟ ᱟᱨ ᱚᱱᱟ ᱠᱷᱟᱹᱛᱤᱨ ᱛᱮᱜᱮ ᱟᱛᱳ ᱨᱮᱱ ᱦᱚᱲ ᱠᱚ ᱦᱩᱞᱥᱟᱹᱭ ᱟᱠᱟᱫᱟ᱾ ᱢᱮᱱᱫᱚ ᱵᱟᱰᱟᱭ ᱧᱟᱢ ᱟᱠᱟᱱᱟ ᱡᱮ ᱵᱟᱝᱢᱟ ᱢᱤᱫ ᱥᱮᱨᱢᱟ ᱞᱟᱦᱟ ᱠᱷᱚᱱ ᱡᱟᱦᱟᱸ ᱠᱟᱹᱢᱤ ᱦᱚᱨᱟ ᱮᱛᱚᱦᱚᱵ ᱟᱠᱟᱱ ᱛᱟᱦᱮᱸᱫ, ᱱᱚᱣᱟ ᱠᱟᱹᱢᱤ ᱨᱮ ᱢᱮᱱᱫᱚ ᱢᱤᱫᱴᱟᱝ ᱥᱠᱩᱞ ᱵᱮᱱᱟᱣ ᱨᱮ ᱡᱟᱦᱟᱸ ᱛᱤᱱᱟᱹᱜ ᱥᱤᱢᱤᱴ ᱞᱟᱜᱟᱜᱼᱟ, ᱡᱟᱦᱟᱸ ᱛᱤᱱᱟᱹᱜ ᱵᱟᱹᱞᱤ ᱞᱟᱜᱟᱜᱼᱟ, ᱛᱚ ᱱᱚᱣᱟ ᱴᱷᱤᱠ ᱥᱟᱺᱦᱤᱡ ᱞᱟᱹᱠᱛᱤᱭᱟᱱᱟᱜ, ᱞᱟᱹᱠᱛᱤ ᱡᱟᱹᱱᱤᱡ ᱵᱟᱝ ᱠᱚ ᱮᱢᱟᱣᱟᱜ ᱠᱟᱱᱟ᱾ ᱟᱫᱚ ᱱᱚᱰᱮ ᱢᱤᱫᱴᱟᱝ ᱠᱟᱛᱷᱟ ᱨᱟᱠᱟᱵ ᱦᱤᱡᱩᱜᱼᱟ ᱥᱟᱨᱟ ᱜᱷᱟᱹᱲᱤᱡ ᱜᱮ, ᱡᱮ ᱟᱥᱲᱟ, ᱚᱱᱟ ᱦᱚᱸ ᱢᱚᱰᱮᱞ ᱨᱮᱥᱤᱰᱮᱱᱥᱤᱭᱟᱞ ᱥᱠᱩᱞ, ᱡᱟᱦᱟᱸ ᱠᱚᱨᱮ ᱫᱚ ᱟᱹᱫᱤᱵᱟᱹᱥᱤ ᱨᱮᱱ ᱯᱟᱹᱴᱷᱩᱣᱟᱹ ᱠᱚ ᱡᱟᱦᱟᱸᱭ ᱠᱟᱱᱟ ᱠᱚ, ᱱᱩᱠᱩ ᱯᱟᱲᱦᱟᱣ ᱨᱮ ᱜᱚᱲᱚ ᱠᱚ ᱧᱟᱢᱟ ᱥᱚᱨᱠᱟᱨ ᱯᱟᱦᱴᱟ ᱥᱮᱫ ᱠᱷᱚᱱ᱾ ᱟᱨ ᱱᱚᱣᱟ ᱥᱠᱩᱞ ᱡᱩᱫᱤ ᱴᱷᱤᱠ ᱴᱷᱟᱠ ᱵᱟᱝ ᱵᱮᱱᱟᱜᱼᱟ, ᱡᱩᱫᱤ ᱱᱚᱣᱟ ᱡᱟᱦᱟᱸ ᱠᱚ ᱞᱟᱹᱠᱛᱤ ᱠᱟᱱᱟ, ᱥᱤᱢᱤᱴ ᱴᱷᱤᱠ ᱢᱚᱛᱚ ᱡᱩᱫᱤ ᱵᱟᱝ ᱠᱚ ᱮᱢᱟᱣᱟᱜᱼᱟ, ᱮᱱᱛᱮ ᱠᱷᱟᱱ ᱟᱹᱣᱨᱤ ᱨᱮᱜᱮ ᱫᱷᱟᱹᱥᱩᱲ ᱫᱟᱲᱮᱭᱟᱜᱼᱟ᱾ ᱱᱚᱝᱠᱟᱱᱟᱜ ᱢᱤᱫᱴᱟᱝ ᱵᱚᱛᱚᱨ ᱥᱟᱨᱟ ᱜᱷᱟᱹᱲᱤᱡ ᱜᱮ ᱡᱚᱛᱚ ᱦᱚᱲᱟᱜ ᱢᱚᱱᱮ ᱨᱮ ᱛᱟᱦᱮᱱᱟ᱾ ᱟᱨ ᱱᱚᱣᱟ ᱡᱚᱠᱷᱚᱱ ᱥᱠᱩᱞ ᱠᱟᱱᱟ, ᱚᱱᱟ ᱥᱠᱩᱞ ᱨᱮ ᱡᱟᱦᱟᱸᱭ ᱯᱟᱹᱴᱷᱩᱣᱟᱹ ᱯᱟᱲᱦᱟᱜ ᱠᱚ ᱪᱟᱞᱟᱜᱼᱟ, ᱥᱟᱨᱟ ᱜᱷᱟᱹᱲᱤᱡ ᱡᱤᱣᱤ ᱫᱚ ᱵᱚᱛᱚᱨ ᱛᱮ ᱞᱩᱠᱩᱫ ᱞᱩᱠᱩᱫᱚᱜ ᱛᱟᱠᱚᱣᱟ᱾ ᱪᱮᱫᱟᱜ ᱥᱮ ᱡᱩᱫᱤ ᱚᱱᱟ ᱴᱷᱤᱠ ᱥᱟᱺᱦᱤᱡ ᱚᱱᱟ ᱥᱠᱩᱞ ᱵᱟᱝ ᱠᱚ ᱵᱮᱱᱟᱣᱟ᱾ ᱟᱨ ᱱᱚᱝᱠᱟᱱᱟᱜ ᱦᱟᱦᱟᱲᱟᱜ ᱢᱤᱫᱴᱟᱝ ᱪᱤᱛᱟᱹᱨ ᱜᱮ ᱧᱮᱞ ᱧᱟᱢ ᱟᱠᱟᱱᱟ᱾ ᱚᱱᱟ ᱥᱟᱶ ᱥᱟᱶᱛᱮ ᱚᱸᱰᱮ ᱡᱟᱦᱟᱸᱭ ᱠᱚ ᱠᱟᱹᱢᱤᱭᱮᱫ ᱛᱟᱦᱮᱸᱫ, ᱡᱟᱦᱟᱸᱭ ᱠᱟᱹᱢᱤ ᱦᱚᱲ ᱠᱚᱠᱚ ᱛᱟᱦᱮᱸ ᱟᱠᱟᱱᱟ, ᱵᱟᱝᱢᱟ ᱩᱱᱠᱩ ᱠᱚᱦᱚᱸ ᱴᱷᱤᱠ ᱥᱟᱺᱦᱤᱡ ᱛᱮ ᱠᱟᱹᱣᱰᱤ ᱵᱟᱝ ᱠᱚ ᱮᱢᱟᱣᱟᱠᱚ ᱠᱟᱱᱟ᱾ ᱩᱱᱠᱩ ᱴᱷᱮᱱ ᱠᱷᱚᱱ ᱵᱟᱰᱟᱭ ᱧᱟᱢ ᱟᱠᱟᱱᱟ ᱡᱮ ᱵᱟᱝᱢᱟ ᱮᱴᱟᱜ ᱠᱚᱨᱮ ᱡᱟᱦᱟᱸᱭ ᱠᱚ ᱠᱟᱹᱢᱤᱭᱮᱫᱟ, ᱩᱱᱠᱩ ᱠᱟᱹᱢᱤ ᱦᱚᱲ ᱠᱚ 300 ᱠᱟᱛᱮ ᱴᱟᱠᱟ ᱠᱚ ᱮᱢᱟᱣᱟᱠᱚᱣᱟ ᱯᱟᱨ ᱰᱮ ᱦᱤᱥᱟᱹᱵ ᱛᱮ, ᱫᱤᱱᱟᱹᱢ ᱦᱤᱞᱳᱜ᱾ ᱢᱮᱱᱠᱷᱟᱱ ᱩᱱᱠᱩ ᱚᱸᱰᱮ ᱠᱟᱹᱣᱰᱤ ᱠᱚ ᱮᱢᱟᱣᱟᱠᱚ ᱠᱟᱱᱟ 130 ᱴᱟᱠᱟ ᱠᱟᱛᱮ᱾ ᱮᱸᱰᱮᱠᱷᱟᱱ ᱱᱚᱣᱟ ᱫᱚ ᱩᱱᱠᱩ ᱥᱟᱞᱟᱜ ᱦᱚᱸ ᱢᱤᱫᱴᱟᱝ ᱚᱵᱤᱪᱟᱹᱨ ᱦᱩᱭ ᱟᱠᱟᱱᱟ᱾ ᱥᱟᱶ ᱥᱟᱶᱛᱮ ᱚᱱᱟ ᱟᱥᱲᱟ ᱨᱮ ᱯᱟᱲᱦᱟᱜ ᱞᱟᱹᱜᱤᱫ ᱫᱟᱨᱟᱭ ᱠᱟᱱ ᱫᱤᱱ ᱨᱮᱱ ᱡᱟᱦᱟᱸᱭ ᱯᱤᱲᱦᱤ ᱠᱚᱠᱚ ᱦᱤᱡᱩᱜᱚᱜ ᱠᱟᱱᱟ, ᱩᱱᱠᱩ ᱥᱟᱞᱟᱜ ᱦᱚᱸ ᱟᱹᱣᱨᱤ ᱦᱤᱡᱩᱜ ᱨᱮᱜᱮ ᱩᱱᱠᱩ ᱥᱟᱞᱟᱜ ᱦᱚᱸ ᱢᱤᱫᱴᱟᱝ ᱱᱚᱣᱟ ᱫᱚ ᱵᱮᱵᱟᱹᱲᱤᱡ ᱢᱤᱫᱴᱟᱝ ᱵᱮᱣᱦᱟᱨ ᱦᱩᱭᱩᱜᱚᱜᱼᱟ᱾ ᱟᱨ ᱚᱱᱟ ᱠᱷᱟᱹᱛᱤᱨ ᱛᱮᱜᱮ ᱟᱹᱛᱩ ᱦᱚᱲ ᱱᱚᱣᱟ ᱠᱟᱹᱢᱤ ᱠᱚ ᱵᱤᱨᱩᱫᱷ ᱟᱠᱟᱫᱟ, ᱦᱩᱞᱥᱟᱹᱭ ᱠᱚ ᱩᱫᱩᱜ ᱥᱚᱫᱚᱨ ᱟᱠᱟᱫᱟ᱾ ᱟᱨ ᱡᱟᱦᱟᱸᱭ ᱚᱸᱰᱮ ᱠᱟᱹᱢᱤ ᱨᱮᱱᱟᱜ ᱠᱚᱱᱴᱨᱟᱠᱴ ᱮ ᱦᱟᱛᱟᱣ ᱟᱠᱟᱫᱟ, ᱩᱱᱤ ᱦᱚᱸ ᱱᱚᱣᱟ ᱵᱟᱵᱚᱫ ᱛᱮᱠᱚ ᱥᱚᱱᱛᱚᱨ ᱟᱠᱟᱫᱮᱭᱟ, ᱥᱮ ᱱᱚᱣᱟ ᱠᱷᱟᱹᱛᱤᱨ ᱛᱮ ᱩᱱᱠᱩ ᱯᱮ ᱢᱟᱦᱟ ᱠᱟᱹᱢᱤ ᱵᱚᱱᱫ ᱠᱚ ᱫᱚᱦᱚ ᱟᱠᱟᱫ ᱛᱟᱦᱮᱸᱫ᱾ ᱦᱟᱦᱟᱲᱟᱜ ᱢᱤᱫᱴᱟᱝ ᱜᱷᱚᱴᱚᱱ, ᱢᱤᱫᱴᱟᱝ ᱥᱠᱩᱞ ᱥᱟᱞᱟᱜ ᱡᱩᱫᱤ ᱱᱚᱝᱠᱟᱱ ᱜᱷᱚᱴᱚᱱ ᱦᱩᱭ ᱫᱟᱲᱮᱭᱟᱜᱼᱟ, ᱮᱸᱰᱮᱠᱷᱟᱱ ᱛᱚ ᱯᱟᱹᱴᱷᱩᱣᱟᱹ ᱠᱚ ᱟᱥᱲᱟ ᱥᱮᱱ ᱠᱟᱛᱮ ᱥᱟᱨᱟ ᱜᱷᱟᱹᱲᱤᱡ ᱡᱤᱣᱤ ᱨᱮᱱᱟᱜ ᱵᱚᱛᱚᱨ ᱫᱚ ᱛᱟᱦᱮᱱ ᱜᱮᱭᱟ᱾ ᱧᱮᱞ ᱠᱮᱫᱟ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ, ᱟᱨ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾